ᱩᱱᱤ 1 ᱱᱚᱢᱵᱚᱨ ᱟᱹᱫᱤᱵᱟᱹᱥᱤ ᱠᱚᱭᱤᱡ ᱢᱤᱫᱴᱟᱝ ᱪᱚᱨᱚᱱ ᱪᱩᱴᱤᱭᱟᱹ, ᱚᱱᱟ ᱦᱚᱸ ᱵᱟᱲᱟᱭ ᱫᱚᱨᱠᱟᱨ᱾ ᱩᱱᱤ ᱫᱚᱠᱚ ᱟᱹᱜᱩ ᱟᱠᱟᱫᱮᱭᱟ ᱱᱚᱰᱮ, ᱮᱱᱠᱷᱟᱱ ᱫᱚ ᱟᱨᱦᱚᱸ ᱛᱤᱱᱟᱹᱜ ᱜᱟᱹᱦᱤᱨ ᱛᱮᱵᱚ ᱰᱷᱟᱠᱟᱭᱮᱱᱟ᱾ ᱦᱮᱸ, ᱩᱱᱤ ᱜᱮ ᱡᱷᱟᱲᱠᱷᱚᱸᱰ ᱨᱮ ᱚᱸᱰᱮ ᱫᱚ ᱨᱟᱡᱽ ᱪᱟᱵᱟ ᱟᱠᱟᱫ, ᱡᱷᱟᱲᱠᱷᱚᱸᱰ ᱥᱟᱱᱛᱟᱲ ᱫᱚ ᱨᱟᱜ ᱵᱷᱟᱜᱟᱣ ᱦᱚᱪᱚ ᱟᱠᱟᱫ ᱠᱚᱛᱮ ᱡᱚᱢ ᱵᱷᱟᱜᱟᱣ ᱮᱱᱟᱭ, ᱞᱚᱦᱚᱢ ᱵᱷᱟᱜᱟᱣ ᱮᱱᱟᱭ, ᱠᱩᱴᱟᱹᱢ ᱵᱷᱟᱜᱟᱣ ᱮᱱᱛᱮ ᱳᱰᱤᱥᱟ ᱨᱮᱱ ᱦᱚᱲ ᱠᱚ ᱠᱩᱴᱟᱹᱢ ᱵᱚᱱᱟ᱾ ᱯᱟᱭᱠᱷᱟᱱᱟ ᱨᱮ ᱦᱚᱲ ᱦᱚᱸ ᱵᱟᱢ ᱵᱚᱞᱚ ᱦᱚᱪᱚᱣᱟᱭ ᱠᱟᱱᱟ, ᱟᱢ ᱦᱚᱸ ᱵᱟᱢ ᱤᱭᱩᱡᱮᱜᱼᱟ᱾ ᱟᱯᱮ ᱡᱟᱭᱜᱟ ᱟᱲᱟᱜ ᱯᱮ, ᱡᱩᱫᱤ ᱟᱯᱮ ᱫᱩᱣᱟᱨᱟ ᱵᱟᱝ ᱦᱩᱭ ᱫᱟᱲᱮᱭᱟᱜ ᱠᱟᱱᱟ, ᱡᱟᱭᱜᱟ ᱟᱲᱟᱜ ᱜᱤᱰᱤ ᱠᱟᱜ ᱯᱮ᱾ ᱡᱩᱫᱤ ᱡᱟᱭᱜᱟ ᱵᱟᱯᱮ ᱟᱲᱟᱜᱟ, ᱰᱷᱟᱠᱟ ᱧᱩᱨ ᱯᱮᱭᱟ ᱞᱮ᱾ ᱥᱚᱨᱠᱟᱨ ᱱᱤᱛ ᱵᱷᱳᱨ ᱟᱹᱫᱤᱵᱟᱹᱥᱤ ᱟᱹᱣᱨᱤ ᱧᱮᱞ ᱠᱚᱣᱟᱭ, ᱟᱹᱫᱤᱵᱟᱹᱥᱤ ᱠᱷᱟᱹᱞᱤ ᱯᱷᱳᱴᱳ ᱨᱮ ᱧᱮᱞ ᱟᱠᱟᱫ ᱠᱚᱣᱟᱭ᱾ ᱯᱷᱟᱭᱨᱤᱝ ᱜᱚᱡᱤᱧᱟ ᱱᱟᱦᱟᱜ, ᱚᱠᱟ ᱦᱤᱞᱳᱜ ᱠᱚ ᱠᱩᱴᱟᱹᱢ ᱜᱚᱡᱤᱧᱟ, ᱚᱠᱟ ᱦᱤᱞᱳᱜ ᱠᱚ ᱛᱩᱧ ᱜᱚᱡᱤᱧᱟ, ᱤᱧ ᱚᱱᱟ ᱨᱮ ᱵᱚᱛᱚᱨ ᱫᱚ ᱵᱟᱹᱱᱩᱧᱟ᱾ ᱱᱮᱛᱟ ᱠᱚᱵᱚ ᱫᱷᱚᱢᱠᱟᱣ ᱠᱚᱣᱟ ᱪᱮᱫ ᱞᱮᱠᱟ? ᱟᱵᱚ ᱦᱚᱠ ᱵᱷᱳᱴ ᱵᱚᱱ ᱮᱢ ᱟᱠᱟᱫ ᱠᱚᱣᱟ᱾ ᱚᱠᱚᱭ ᱱᱮᱛᱟ ᱚᱠᱟ ᱞᱮᱠᱟ ᱠᱚ ᱯᱟᱦᱟᱨ ᱠᱚᱣᱟ, ᱚᱠᱟ ᱞᱮᱠᱟ ᱠᱚ ᱪᱮᱴᱟᱜ ᱠᱚᱣᱟ, ᱧᱮᱞ ᱠᱚᱵᱤᱱ ᱡᱷᱚᱛᱚ ᱴᱮᱞᱮᱱᱴ ᱪᱟᱵᱟ᱾ ᱟᱨᱦᱚᱸ ᱠᱚ ᱥᱚᱢᱚᱥᱥᱟ ᱨᱮᱠᱚ ᱴᱷᱤᱠ ᱠᱚᱣᱟ, ᱞᱟᱹᱴᱤᱡ ᱛᱮᱠᱚ ᱛᱚᱞ ᱠᱚᱣᱟ, ᱞᱟᱢᱴᱟ ᱛᱮ ᱡᱟᱦᱮᱨ ᱨᱮᱠᱚ ᱟᱥᱮᱱ ᱠᱚᱣᱟ᱾ ᱠᱷᱩᱵ ᱞᱮᱵᱮᱫ ᱠᱚ ᱫᱟᱲᱮᱭᱟᱹᱧᱟ, ᱞᱟᱡ ᱨᱮᱠᱚ ᱞᱮᱵᱮᱫ ᱤᱧᱟ, ᱛᱤ ᱨᱮᱠᱚ ᱞᱮᱵᱮᱫ ᱫᱟᱲᱮᱭᱟᱹᱧᱟ, ᱟᱞᱟᱝ ᱫᱚ ᱛᱤᱥ ᱦᱚᱸ ᱵᱟᱠᱚ ᱞᱮᱵᱮᱫ ᱫᱟᱲᱮᱭᱟᱜᱼᱟ, ᱤᱧᱟᱹᱜ ᱟᱞᱟᱝ ᱫᱚ ᱵᱟᱠᱚ ᱞᱮᱵᱮᱫ ᱧᱟᱢᱟ, ᱞᱮᱵᱮᱫ ᱦᱚᱸ᱾ ᱢᱚᱭᱩᱨᱵᱷᱚᱸᱡᱽ ᱨᱮ ᱟᱹᱰᱤ ᱟᱭᱢᱟ ᱱᱮᱛᱟ ᱢᱮᱱᱟᱜ ᱟᱠᱟᱫ ᱠᱚᱣᱟ᱾ ᱢᱚᱭᱩᱨᱵᱷᱚᱸᱡᱽ ᱠᱷᱚᱱ ᱳᱰᱤᱥᱟ ᱠᱮᱵᱤᱱᱮᱴ ᱨᱮ ᱵᱟᱨ ᱦᱚᱲ ᱢᱚᱱᱛᱨᱤ ᱢᱮᱱᱟᱜ ᱟᱠᱟᱫ ᱠᱤᱱᱟ, ᱢᱤᱫ ᱦᱚᱲ ᱥᱮᱱᱴᱨᱟᱞ ᱢᱤᱱᱤᱥᱴᱟᱨ ᱢᱮᱱᱟᱜ ᱟᱠᱟᱫᱮᱭᱟ, ᱟᱨᱦᱚᱸ ᱢᱤᱫ ᱦᱚᱲ ᱨᱟᱥᱴᱨᱚᱯᱚᱛᱤ ᱦᱚᱸ ᱢᱮᱱᱟᱜ ᱟᱠᱟᱫᱮᱭᱟ᱾ ᱮᱱᱛᱮ ᱨᱮᱦᱚᱸ ᱫᱤᱱᱟᱹᱢ ᱜᱮ ᱱᱚᱝᱠᱟᱱ ᱱᱤᱭᱩᱡᱽ ᱦᱤᱡᱩᱜ ᱠᱟᱱᱟ, ᱡᱟᱦᱟᱸ ᱫᱚ ᱚᱠᱟᱨᱮ ᱰᱟᱦᱟᱨ ᱵᱟᱹᱱᱩᱜ ᱟᱠᱟᱫ, ᱚᱠᱟᱨᱮ ᱠᱚᱨᱮᱱᱴ ᱵᱟᱹᱱᱩᱜ ᱟᱠᱟᱫ, ᱚᱠᱟᱨᱮ ᱧᱩᱭ ᱫᱟᱜ ᱵᱟᱹᱱᱩᱜ ᱟᱠᱟᱫ, ᱚᱠᱟᱨᱮ ᱢᱟᱱᱮ ᱤᱱᱫᱨᱟᱵᱟᱥ ᱚᱲᱟᱜ ᱵᱟᱝ ᱠᱚ ᱧᱟᱢ ᱟᱠᱟᱫ, ᱛᱤᱨᱯᱟᱹᱞ ᱠᱩᱢᱵᱟᱹ ᱚᱲᱟᱜ ᱨᱮᱠᱚ ᱛᱟᱦᱮᱱ ᱠᱟᱱᱟ᱾ ᱫᱤᱱᱟᱹᱢ ᱜᱮ ᱱᱚᱝᱠᱟᱱ ᱱᱤᱭᱩᱡᱽ ᱦᱤᱡᱩᱜ ᱠᱟᱱᱟ᱾ ᱟᱨ ᱱᱚᱣᱟ ᱠᱚ ᱤᱫᱤ ᱠᱟᱛᱮ ᱜᱮ ᱛᱮᱦᱮᱧ ᱵᱚ ᱜᱟᱯᱟᱞ ᱢᱟᱨᱟᱣᱟ, ᱡᱟᱦᱟᱸ ᱫᱚ ᱟᱵᱚ ᱥᱟᱞᱟᱜ ᱢᱮᱱᱟᱜ ᱟᱠᱟᱫ ᱠᱤᱱᱟ ᱡᱚᱜᱽᱫᱤᱥ ᱢᱩᱨᱢᱩ ᱜᱚᱢᱠᱮ, ᱡᱟᱦᱟᱸ ᱫᱚ ᱫᱷᱚᱱᱪᱤᱛᱨᱤ ᱢᱟᱹᱡᱷᱤ ᱵᱟᱵᱟ ᱟᱨ ᱢᱤᱫ ᱥᱟᱱᱛᱟᱲᱤ ᱨᱤᱯᱳᱨᱴᱚᱨ ᱟᱨ ᱢᱤᱫ ᱟᱠᱴᱚᱨ ᱪᱮ ᱨᱟᱭᱴᱚᱨ ᱞᱮᱠᱟ ᱛᱮᱦᱚᱸ ᱵᱚ ᱵᱟᱲᱟᱭ ᱟᱠᱟᱫ ᱠᱤᱱ ᱜᱮᱭᱟ᱾ ᱟᱨ ᱱᱩᱠᱤᱱᱟᱜ ᱩᱯᱨᱩᱢ ᱮᱢ ᱵᱟᱭ ᱞᱟᱹᱠᱛᱤᱭᱟ, ᱡᱮᱛᱮ ᱵᱚ ᱵᱟᱲᱟᱭ ᱟᱠᱟᱫ ᱠᱤᱱ ᱜᱮᱭᱟ᱾ ᱟᱨ ᱱᱩᱠᱤᱱ ᱥᱟᱞᱟᱜ ᱜᱮ ᱛᱮᱦᱮᱧ ᱵᱚ ᱜᱟᱯᱟᱞ ᱢᱟᱨᱟᱣᱟ᱾ ᱩᱱᱟᱹᱜ ᱢᱚᱱᱛᱨᱤ ᱠᱚ ᱛᱟᱦᱮᱱ ᱛᱩᱞᱩᱡ ᱦᱚᱸ ᱢᱚᱭᱩᱨᱵᱷᱚᱸᱡᱽ ᱨᱮ ᱱᱚᱝᱠᱟᱱ ᱪᱤᱛᱟᱹᱨ ᱪᱮᱫᱟᱜ ᱧᱮᱞᱚᱜᱚᱜ ᱠᱟᱱᱟ? ᱜᱚᱢᱠᱮ, ᱪᱮᱫ ᱵᱤᱱ ᱢᱮᱱᱟ ᱱᱚᱣᱟ ᱪᱤᱛᱟᱹᱨ ᱡᱟᱦᱟᱸ ᱥᱟᱢᱱᱟ ᱛᱮ ᱦᱤᱡᱩᱜ ᱠᱟᱱᱟ, ᱟᱨ ᱟᱹᱵᱤᱱ ᱱᱤᱡᱮ ᱱᱚᱣᱟ ᱱᱤᱭᱩᱡᱽ ᱵᱤᱱ ᱠᱚᱵᱷᱚᱨᱮᱜᱼᱟ ᱵᱟᱨᱚᱢᱵᱟᱨ? ᱥᱟᱱᱟᱢ ᱫᱤᱥᱚᱢ ᱯᱮᱲᱟ, ᱟᱹᱞᱤᱧ ᱯᱟᱦᱴᱟ ᱠᱷᱚᱱ, ᱡᱚᱜᱽᱫᱤᱥ ᱢᱩᱨᱢᱩ ᱯᱟᱦᱴᱟ ᱠᱷᱚᱱ ᱟᱹᱰᱤ ᱱᱟᱯᱟᱭ ᱡᱚᱦᱟᱨ, ᱥᱟᱶᱛᱮ ᱦᱚ ᱥᱟᱱᱛᱟᱞᱤ ᱱᱤᱭᱩᱡᱽ, ᱚᱱᱟ ᱦᱚᱸ ᱟᱹᱞᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱟᱹᱵᱤᱱ ᱵᱤᱱ ᱠᱩᱠᱞᱤ ᱵᱤᱱ ᱫᱚᱦᱚ ᱟᱠᱟᱫᱼᱟ, ᱟᱹᱰᱤ ᱜᱟᱱ ᱱᱮᱛᱟ ᱢᱮᱱᱟᱜ ᱠᱚᱣᱟ ᱢᱚᱭᱩᱨᱵᱷᱚᱸᱡᱽ ᱨᱮ, ᱯᱮᱨᱮᱡ ᱟᱠᱟᱱ ᱜᱮᱭᱟ ᱠᱚ᱾ ᱪᱤᱱᱛᱟ ᱫᱷᱟᱨᱟ ᱟᱹᱣᱨᱤ ᱠᱚ ᱵᱚᱫᱚᱞ ᱵᱷᱳᱨ ᱫᱚ ᱱᱚᱣᱟ ᱠᱚ ᱜᱷᱚᱴᱚᱱ ᱫᱚ, ᱥᱟᱱᱛᱟᱲᱟᱜ ᱜᱷᱚᱴᱚᱱ ᱫᱚ ᱛᱤᱥ ᱦᱚᱸ ᱵᱟᱭ ᱢᱩᱪᱟᱹᱫᱚᱜᱼᱟ᱾ ᱥᱚᱨᱠᱟᱨ ᱱᱤᱛ ᱵᱷᱳᱨ ᱟᱹᱫᱤᱵᱟᱹᱥᱤ ᱟᱹᱣᱨᱤ ᱧᱮᱞ ᱠᱚᱣᱟᱭ᱾ ᱟᱹᱫᱤᱵᱟᱹᱥᱤ ᱠᱷᱟᱹᱞᱤ ᱯᱷᱳᱴᱳ ᱨᱮ ᱧᱮᱞ ᱟᱠᱟᱫ ᱠᱚᱣᱟᱭ᱾ ᱟᱹᱫᱤᱵᱟᱹᱥᱤ ᱪᱮ ᱪᱟᱹᱥᱤ, ᱱᱩᱠᱩ ᱡᱤᱱᱤᱥ ᱫᱚ ᱥᱚᱨᱠᱟᱨ ᱟᱹᱣᱨᱤ ᱧᱮᱞ ᱠᱚᱣᱟᱭ᱾ ᱧᱮᱞ ᱵᱤᱱ, ᱵᱷᱩᱵᱽᱱᱮᱥᱚᱨ ᱨᱮ ᱛᱤᱱᱟᱹᱜ ᱜᱟᱱ ᱯᱷᱩᱴᱟᱹ ᱠᱟᱪᱟ ᱠᱟᱛᱮ ᱠᱚ ᱪᱟᱞᱟᱣ ᱠᱚᱜᱼᱟ, ᱯᱷᱳᱴᱳ ᱠᱚ ᱫᱮᱠᱷᱟᱣᱟᱭᱟ, ᱱᱩᱠᱩ ᱫᱚᱠᱚ ᱟᱹᱫᱤᱵᱟᱹᱥᱤ ᱠᱟᱱᱟ᱾ ᱛᱤᱱᱟᱹᱜ ᱜᱟᱱ ᱟᱹᱫᱤᱵᱟᱹᱥᱤ ᱞᱚᱴᱟ ᱫᱤᱯᱤᱞ ᱠᱟᱛᱮ ᱠᱚ ᱪᱟᱞᱟᱜᱼᱟ, ᱢᱟᱲᱟᱝ ᱢᱟᱲᱟᱝ ᱛᱮ ᱠᱚᱲᱟ ᱠᱚᱠᱚ ᱮᱱᱮᱡ ᱤᱫᱤᱭᱟ, ᱯᱷᱩᱴᱟᱹ ᱡᱷᱟᱹᱞᱟᱜ ᱠᱚ ᱵᱟᱸᱫᱮᱜᱼᱟ᱾ ᱚᱱᱟ ᱯᱩᱲᱤᱭᱟᱹ ᱨᱮᱠᱚ ᱧᱮᱞ ᱠᱚᱣᱟ ᱟᱹᱫᱤᱵᱟᱹᱥᱤ ᱫᱚ ᱡᱮᱭ ᱠᱚ ᱱᱤᱝᱠᱟᱹᱱᱟ᱾ ᱟᱨ ᱵᱟᱠᱷᱟᱱ ᱚᱠᱟ ᱥᱠᱩᱞ ᱵᱷᱤᱛ ᱨᱮᱠᱚ ᱪᱷᱟᱯᱟ ᱧᱚᱜ ᱠᱟᱜᱼᱟ, ᱵᱷᱤᱛ ᱵᱷᱤᱛ ᱛᱮ᱾ ᱛᱚ ᱯᱷᱳᱴᱳ ᱨᱮᱠᱚ ᱧᱮᱞ ᱟᱠᱟᱫ ᱵᱚᱱᱟ, ᱟᱹᱫᱤᱵᱟᱹᱥᱤ ᱫᱚ ᱥᱚᱨᱠᱟᱨ ᱟᱹᱣᱨᱤ ᱧᱮᱞ ᱵᱚᱱᱟᱭ᱾ ᱱᱤᱛ ᱦᱚᱸ ᱟᱵᱚᱨᱮᱱ ᱡᱮᱛᱠᱤ ᱱᱮᱛᱟ ᱠᱚ ᱢᱮᱱᱟᱜ ᱠᱚᱣᱟ, ᱵᱷᱟᱲᱟ ᱛᱮ ᱵᱷᱚᱲᱚᱠ ᱟᱠᱟᱱ ᱱᱮᱛᱟ, ᱢᱚᱦᱟ ᱢᱚᱦᱤᱢᱚ ᱨᱟᱥᱴᱨᱚᱯᱚᱛᱤ, ᱩᱱᱤ ᱦᱚᱸ ᱢᱤᱫᱴᱟᱝ ᱟᱹᱫᱤᱵᱟᱹᱥᱤ ᱠᱟᱱ ᱜᱮᱭᱟᱭ᱾ ᱪᱮᱫ ᱮ ᱪᱮᱠᱟᱭᱟ? ᱯᱷᱳᱴᱳ ᱨᱮᱠᱚ ᱧᱮᱞ ᱟᱠᱟᱫ ᱵᱚᱱᱟ᱾ ᱟᱹᱫᱤᱵᱟᱹᱥᱤ ᱫᱚ ᱯᱨᱚᱠᱩᱛ ᱨᱮ ᱟᱠᱚᱣᱟᱜ ᱢᱟᱭᱟᱢ ᱪᱮᱫ ᱞᱮᱠᱟᱱᱟ, ᱟᱠᱚᱣᱟᱜ ᱜᱩᱱ ᱪᱮᱫ ᱞᱮᱠᱟᱱᱟ, ᱱᱚᱝᱠᱟ ᱫᱚ ᱟᱹᱫᱤᱵᱟᱹᱥᱤ ᱫᱚ ᱟᱹᱣᱨᱤ ᱠᱚ ᱧᱮᱞ ᱵᱚᱱᱟ᱾ ᱟᱹᱵᱤᱱ ᱧᱮᱞ ᱵᱤᱱ, ᱨᱚᱢᱮᱥ ᱵᱮᱴᱟ, ᱵᱷᱩᱵᱽᱱᱮᱥᱚᱨ ᱨᱮᱭᱟᱜ ᱠᱟᱛᱷᱟ, ᱱᱚᱛᱮ ᱠᱷᱚᱱ ᱠᱚ ᱤᱫᱤ ᱠᱚᱣᱟ᱾ ᱵᱷᱩᱵᱽᱱᱮᱥᱚᱨ ᱨᱮ ᱢᱤᱫᱴᱟᱝ ᱟᱹᱫᱤᱵᱟᱹᱥᱤ ᱢᱮᱞᱟ ᱦᱩᱭᱩᱜ ᱠᱟᱱᱟ, ᱵᱟᱰᱟᱭ ᱜᱮᱭᱟᱵᱚᱱ, ᱡᱚᱛᱚ ᱜᱮᱵᱚᱱ ᱵᱟᱰᱟᱭᱟ᱾ ᱠᱳᱴᱤ ᱠᱳᱴᱤ ᱴᱟᱠᱟ ᱱᱟᱦᱟᱜ ᱠᱷᱚᱨᱪᱚᱭᱮᱫᱼᱟᱭ, ᱞᱟᱹᱭᱮᱫᱼᱟ᱾ ᱱᱚᱛᱮ ᱠᱷᱚᱱ ᱵᱷᱟᱲᱟ ᱠᱟᱛᱮ ᱠᱚ ᱤᱫᱤ ᱠᱚᱣᱟ, ᱚᱸᱰᱮ ᱫᱚᱠᱚ ᱫᱮᱠᱷᱟᱣᱟ ᱠᱚᱣᱟ, ᱪᱮᱫ ᱠᱚᱠᱚ ᱫᱮᱠᱷᱟᱣᱟ ᱠᱚᱣᱟ? ᱱᱚᱝᱠᱟ ᱯᱮ ᱵᱨᱚᱛᱚ ᱯᱮ ᱯᱟᱲᱚᱱᱟ, ᱦᱮᱸ, ᱱᱚᱝᱠᱟ ᱯᱮ ᱵᱚᱸᱜᱟ ᱵᱩᱨᱩᱜᱼᱟ᱾ ᱠᱤᱱᱛᱩ ᱟᱵᱚ ᱫᱚ ᱯᱨᱚᱠᱨᱤᱛᱤ ᱯᱩᱡᱟᱹ ᱠᱚ ᱦᱩᱱᱟᱹᱝ, ᱠᱤᱱᱛᱩ ᱚᱱᱟ ᱫᱚ ᱩᱱᱠᱩ ᱫᱚ ᱵᱟᱠᱚ ᱞᱟᱹᱭ ᱟᱠᱚᱣᱟ᱾ ᱚᱸᱰᱮ ᱠᱚ ᱟᱹᱫᱤᱵᱟᱹᱥᱤ ᱢᱮᱞᱟ ᱨᱮᱠᱚ ᱤᱫᱤ ᱠᱚᱣᱟ ᱡᱚᱛᱚ ᱥᱟᱱᱛᱟᱲ ᱠᱚᱲᱟ ᱠᱩᱲᱤ, ᱡᱚᱛᱚ ᱦᱚᱲ ᱵᱷᱟᱲᱟ ᱛᱮᱠᱚ ᱤᱫᱤ ᱠᱚᱣᱟ᱾ ᱛᱟᱯᱚᱨᱮ ᱫᱚ ᱢᱮᱱᱟ, ᱱᱚᱝᱠᱟ ᱵᱚᱸᱜᱟᱭ ᱯᱮ, ᱢᱚᱱᱫᱤᱨ ᱨᱮ ᱵᱚᱸᱜᱟᱭ ᱯᱮ, ᱛᱩᱞᱥᱤ ᱫᱟᱨᱮ ᱵᱤᱫ ᱠᱟᱜ ᱯᱮ, ᱡᱚᱦᱟᱨ ᱯᱮ, ᱮᱢᱟᱱ ᱯᱮ, ᱱᱩᱭ ᱫᱚ ᱟᱵᱚᱭᱤᱡ ᱵᱚᱸᱜᱟ ᱠᱟᱱᱟᱭ, ᱱᱩᱭ ᱫᱚ ᱫᱩᱨᱜᱟᱹ ᱴᱷᱟᱹᱠᱩᱨ ᱠᱟᱱᱟᱭ, ᱱᱩᱭ ᱫᱚ ᱜᱚᱬᱮᱥ ᱴᱷᱟᱹᱠᱩᱨ ᱠᱟᱱᱟᱭ, ᱱᱚᱣᱟ ᱠᱚᱠᱚ ᱪᱮᱫ ᱠᱚᱣᱟ᱾ ᱟᱪᱪᱷᱟ, ᱟᱵᱚ ᱥᱤᱥᱴᱮᱢ ᱫᱚ ᱚᱱᱮ ᱚᱱᱟ ᱟᱹᱫᱤᱵᱟᱹᱥᱤ ᱦᱚᱲ ᱠᱚ ᱟᱵᱚ ᱪᱤᱱᱛᱟᱹ᱾ ᱟᱵᱚ ᱳᱰᱤᱥᱟ ᱠᱮᱵᱤᱱᱮᱴ ᱨᱮ ᱵᱟᱵᱟᱨ ᱦᱚᱲ ᱢᱚᱱᱛᱨᱤ ᱢᱮᱱᱟᱜ ᱟᱠᱟᱫ ᱠᱤᱱᱟ, ᱢᱤᱫᱴᱟᱝ ᱥᱩᱫᱟᱢ ᱢᱟᱨᱰᱤ, ᱨᱟᱡᱚᱥᱣᱚ ᱢᱚᱱᱛᱨᱤ ᱟᱨ ᱥᱤᱠᱠᱷᱟ ᱢᱚᱱᱛᱨᱤ, ᱟᱨ ᱢᱤᱫᱴᱟᱝ ᱵᱟᱥᱚᱱᱛᱤ ᱦᱮᱢᱵᱨᱚᱢ᱾ ᱢᱮᱱᱠᱷᱟᱱ ᱡᱟᱦᱟᱸᱭ ᱢᱤᱥᱚᱱ ᱥᱚᱠᱛᱤ ᱢᱚᱱᱛᱨᱤ, ᱮᱱᱛᱮ ᱨᱮᱦᱚᱸ ᱱᱚᱣᱟ ᱡᱚ ᱪᱤᱛᱟᱹᱨ ᱦᱤᱡᱩᱜ ᱠᱟᱱᱟ, ᱢᱟᱱᱮ ᱚᱠᱟᱨᱮ ᱠᱚᱨᱮᱱᱴ ᱵᱟᱹᱱᱩᱜ ᱟᱠᱟᱫ, ᱱᱤᱛᱚᱝ ᱦᱚᱸ ᱧᱩᱛᱟᱹᱛ ᱨᱮ ᱢᱮᱱᱟᱜ ᱟᱠᱟᱫ ᱠᱚᱣᱟ᱾ ᱪᱮᱫ ᱵᱤᱱ ᱢᱮᱱᱟ? ᱟᱹᱰᱤᱜᱟᱱ ᱟᱹᱛᱩ ᱨᱮ ᱱᱚᱝᱠᱟ ᱢᱮᱱᱟᱜᱼᱟ, ᱠᱤᱱᱛᱩ ᱟᱠᱚ ᱠᱚ ᱫᱩᱠᱚᱜ ᱫᱚᱨᱠᱟᱨ, ᱦᱚᱲ ᱧᱮᱞᱛᱮ ᱟᱠᱚ ᱠᱚ ᱫᱩᱠᱚᱜ ᱫᱚᱨᱠᱟᱨ, ᱟᱠᱚ ᱚᱱᱟ ᱫᱩᱠᱚᱜ ᱞᱟᱹᱜᱤᱫ ᱵᱟᱠᱚ ᱪᱮᱥᱴᱟᱭᱮᱫᱼᱟ᱾ ᱟᱨ ᱪᱮᱫ ᱞᱮᱠᱟ ᱨᱮ ᱵᱚ ᱩᱛᱱᱟᱹᱣ, ᱚᱱᱟ ᱵᱟᱠᱚ ᱪᱮᱥᱴᱟᱭᱮᱫᱼᱟ᱾ ᱯᱮ ᱯᱮᱭᱟ ᱢᱮᱱᱟᱜ ᱠᱚᱜᱮᱭᱟ ᱱᱩᱱᱟᱹᱜ ᱰᱷᱮᱨ, ᱚᱱᱟ ᱫᱩᱠᱚᱜ ᱞᱟᱹᱜᱤᱫ ᱵᱟᱠᱚ ᱪᱮᱥᱴᱟᱭᱟ᱾ ᱟᱹᱵᱤᱱ ᱨᱟᱡᱽᱡᱚᱯᱟᱲ ᱧᱮᱞᱮ ᱵᱤᱱ, ᱡᱷᱟᱲᱠᱷᱚᱸᱰ ᱨᱮ ᱟᱡ ᱢᱤᱫᱴᱟᱝ ᱜᱮ ᱯᱟᱥ ᱞᱮᱫ ᱛᱟᱦᱮᱸᱫ, ᱟᱹᱫᱤᱵᱟᱹᱥᱤᱭᱟᱜ ᱦᱟᱥᱟ ᱪᱮᱛᱟᱱ ᱨᱮ ᱟᱹᱰᱤ ᱢᱟᱨᱟᱝ ᱯᱟᱥ ᱮ ᱤᱫᱤ ᱞᱟᱜᱼᱟ᱾ ᱚᱠᱚᱭ ᱱᱤᱛᱚᱜ ᱪᱤᱞᱤ ᱵᱚᱨᱚ ᱨᱟᱡᱽᱡᱚᱯᱟᱲ ᱠᱟᱱ ᱛᱟᱵᱚᱱᱟ ᱟᱵᱚ, ᱦᱮᱡ ᱟᱠᱟᱱᱟ ᱨᱚᱜᱷᱩᱵᱚᱨ᱾ ᱨᱚᱜᱷᱩᱵᱚᱨ ᱪᱮ ᱚᱠᱚᱭ ᱠᱟᱱᱟᱭ? ᱩᱱᱤ ᱮᱠ ᱱᱚᱢᱵᱚᱨ, ᱦᱮᱸ, ᱦᱮᱸ, ᱩᱱᱤ ᱮᱠ ᱱᱚᱢᱵᱚᱨ ᱟᱹᱫᱤᱵᱟᱹᱥᱤ ᱠᱚᱭᱤᱡ ᱢᱤᱫᱴᱟᱝ ᱪᱚᱨᱚᱱ ᱪᱩᱴᱤᱭᱟᱹ᱾ ᱚᱱᱟ ᱦᱚᱸ ᱵᱟᱰᱟᱭ ᱫᱚᱨᱠᱟᱨ᱾ ᱩᱱᱤ ᱫᱚᱠᱚ ᱟᱹᱜᱩ ᱟᱠᱟᱫᱮᱭᱟ ᱱᱚᱰᱮ᱾ ᱮᱱᱠᱷᱟᱱ ᱫᱚ ᱟᱨᱦᱚᱸ ᱛᱤᱱᱟᱹᱜ ᱜᱟᱹᱦᱤᱨ ᱛᱮᱵᱚ ᱰᱷᱟᱠᱟᱭᱮᱱᱟ᱾ ᱦᱮᱸ, ᱩᱱᱤ ᱜᱮ ᱡᱷᱟᱲᱠᱷᱚᱸᱰ ᱨᱮ ᱚᱸᱰᱮ ᱫᱚ ᱪᱟᱵᱟ ᱟᱠᱟᱱ᱾ ᱡᱷᱟᱲᱠᱷᱚᱸᱰ ᱥᱟᱱᱛᱟᱲ ᱫᱚ ᱨᱟᱜ ᱵᱷᱟᱜᱟᱣ ᱦᱚᱪᱚ ᱟᱠᱟᱫ ᱠᱚᱛᱮ ᱡᱚᱢ ᱵᱷᱟᱜᱟᱣ ᱮᱱᱟᱭ, ᱞᱚᱦᱚᱢ ᱵᱷᱟᱜᱟᱣ ᱮᱱᱟᱭ, ᱠᱩᱴᱟᱹᱢ ᱵᱷᱟᱜᱟᱣ ᱮᱱᱛᱮ ᱳᱰᱤᱥᱟ ᱨᱮᱱ ᱦᱚᱲ ᱠᱚᱭ ᱠᱩᱴᱟᱹᱢ ᱵᱚᱱᱟ ᱩᱱᱤ᱾ ᱱᱚᱣᱟ ᱢᱟᱲᱟᱝ ᱠᱷᱚᱱ ᱵᱤᱱ ᱵᱟᱰᱟᱭᱟ, ᱡᱷᱚᱛᱚ ᱦᱚᱲ ᱵᱚᱱ ᱵᱟᱰᱟᱭᱟ᱾ ᱛᱚ ᱤᱧ ᱢᱮᱱᱮᱫᱼᱟ, ᱱᱩᱠᱩ ᱫᱚ ᱟᱠᱚ ᱛᱤᱱᱟᱹᱝ ᱠᱚ ᱚᱱᱫᱷᱚᱣᱟ, ᱟᱠᱚᱣᱟᱜ ᱚᱝᱥᱚ ᱵᱚᱝᱥᱚ ᱦᱚᱸ ᱚᱱᱫᱷᱚᱣᱟ᱾ ᱢᱟᱲᱟᱝ ᱠᱷᱚᱱᱤᱧ ᱢᱮᱛᱟ ᱵᱤᱱ ᱜᱮ, ᱤᱧ ᱥᱩᱫᱟᱹᱢ ᱢᱟᱨᱰᱤ ᱠᱟᱛᱷᱟ ᱟᱨ ᱵᱟᱥᱚᱱᱛᱤ ᱦᱮᱢᱵᱨᱚᱢᱟᱜ ᱠᱟᱛᱷᱟ ᱟᱹᱰᱤ ᱢᱟᱲᱟᱝ ᱨᱤᱧ ᱞᱟᱹᱭ ᱟᱠᱟᱫᱼᱟ᱾ ᱥᱮ ᱟᱨᱦᱚᱸ ᱪᱤᱞᱤ ᱤᱭᱟᱹ ᱠᱚᱣᱟᱜ ᱠᱟᱛᱷᱟ, ᱡᱮᱛᱠᱤ ᱢᱮᱱᱟᱜ ᱠᱚᱣᱟ, ᱱᱩᱠᱩ ᱟᱹᱣᱨᱤ ᱠᱚ ᱪᱮᱛᱱᱟᱜ ᱵᱷᱳᱨ, ᱱᱩᱠᱩ ᱟᱹᱣᱨᱤ ᱵᱚᱱ ᱵᱟᱹᱜᱤ ᱠᱚ ᱵᱷᱳᱨ, ᱤᱧ ᱢᱮᱱᱟ ᱱᱩᱠᱩ ᱟᱹᱣᱨᱤ ᱵᱚᱱ ᱵᱟᱹᱜᱤ ᱠᱚ ᱵᱷᱳᱨ, ᱨᱟᱜ ᱦᱚᱢᱚᱨ ᱵᱷᱟᱜᱟᱣ ᱟᱵᱚᱱ᱾ ᱟᱹᱫᱤᱵᱟᱹᱥᱤ ᱫᱚ ᱱᱚᱝᱠᱟ ᱫᱚᱨᱭᱟ ᱰᱷᱚᱸᱜᱟ ᱞᱮᱠᱟ ᱦᱟᱞᱮ ᱰᱷᱟᱞᱮ ᱨᱮᱜᱮ ᱵᱚᱱ ᱛᱟᱦᱮᱱᱟ᱾ ᱟᱹᱞᱤᱧ ᱱᱩᱠᱩ ᱡᱮ ᱡᱟᱦᱟᱸᱭ ᱱᱩᱠᱩ ᱱᱮᱛᱟ ᱠᱚ ᱵᱟᱹᱜᱤ ᱠᱟᱛᱷᱟ ᱵᱤᱱ ᱢᱮᱱᱮᱜᱼᱟ, ᱡᱟᱦᱟᱸ ᱛᱤᱥ ᱵᱷᱳᱨ ᱵᱟᱵᱚ ᱵᱟᱹᱜᱤ ᱠᱚᱣᱟ, ᱤᱱᱟᱹᱝ ᱵᱷᱳᱨ ᱫᱚ ᱱᱚᱝᱠᱟ ᱜᱮ ᱨᱟᱜ ᱟᱠᱟᱭ ᱨᱮᱵᱚ ᱛᱟᱦᱮᱱᱟ᱾ ᱢᱮᱱᱠᱷᱟᱱ ᱱᱩᱠᱩ ᱚᱠᱟ ᱞᱮᱠᱟ ᱵᱟᱹᱜᱤ ᱫᱚᱨᱠᱟᱨ ᱠᱟᱱᱟ ᱟᱵᱚ? ᱯᱩᱨᱟᱹ ᱤᱧ ᱵᱟᱹᱜᱤ ᱫᱚ ᱟᱵᱚ ᱧᱮᱞ ᱵᱤᱱ, ᱤᱧ ᱦᱚᱸ ᱵᱷᱳᱴ ᱤᱧ ᱮᱢ ᱠᱟᱣᱫᱮᱭᱟ, ᱤᱧ ᱟᱭᱳ ᱦᱚᱸ ᱵᱷᱳᱴ ᱮ ᱮᱢ ᱠᱟᱣᱫᱮᱭᱟ, ᱤᱧ ᱢᱟᱢᱚ ᱦᱚᱸ ᱵᱷᱳᱴ ᱮ ᱮᱢ ᱠᱟᱣᱫᱮᱭᱟ, ᱦᱮᱸ, ᱤᱧ ᱛᱟᱞᱟᱵᱟ ᱦᱚᱸ ᱵᱷᱳᱴ ᱮ ᱮᱢ ᱠᱟᱣᱫᱮᱭᱟ, ᱤᱧ ᱦᱟᱛᱚᱢ ᱦᱚᱸ ᱵᱷᱳᱴ ᱮ ᱮᱢ ᱠᱟᱣᱫᱮᱭᱟ᱾ ᱛᱚ ᱟᱞᱮ ᱢᱚᱬᱮ ᱦᱚᱲ ᱵᱤᱪᱟᱹᱨᱚᱜ ᱫᱚᱨᱠᱟᱨ, ᱱᱚᱝᱠᱟ ᱠᱚ ᱦᱟᱨᱠᱮᱛᱮᱫ ᱵᱚᱱᱟ, ᱱᱩᱱᱟᱹᱝ ᱠᱚ ᱦᱚᱭᱨᱟᱱᱮᱫ ᱵᱚᱱᱟ, ᱱᱤᱛ ᱵᱷᱳᱨ ᱳᱰᱤᱥᱟ ᱨᱮ ᱞᱟᱭᱤᱱ ᱵᱟᱝ ᱯᱷᱤᱨᱤᱜ ᱠᱟᱱᱟ, ᱱᱤᱛ ᱵᱷᱳᱨ ᱨᱮᱸᱜᱮᱡ ᱚᱲᱟᱜ ᱨᱮᱱ ᱜᱤᱫᱽᱨᱟᱹ ᱠᱩᱱᱴᱩᱞ ᱪᱟ ᱟᱥᱨᱚᱢ ᱨᱮ ᱛᱤᱡᱩ ᱫᱟᱠᱟ ᱡᱚᱢ ᱠᱟᱛᱮ ᱠᱚ ᱚᱞ ᱯᱟᱲᱦᱟᱜ ᱠᱟᱱᱟ, ᱠᱤᱱᱛᱩ ᱮᱢᱮᱞᱮ ᱮᱢᱯᱤ ᱨᱮᱱ ᱜᱤᱫᱽᱨᱟᱹ ᱫᱚ ᱥᱮᱬᱟ ᱥᱠᱩᱞ ᱨᱮᱠᱚ ᱚᱞᱚᱜ ᱠᱟᱱᱟ᱾ ᱱᱚᱣᱟ ᱠᱚ ᱦᱟᱞᱚᱛ ᱵᱩᱡᱷᱟᱹᱣ ᱫᱚᱨᱠᱟᱨ᱾ ᱪᱮᱫ ᱞᱟᱹᱜᱤᱫ ᱱᱚᱝᱠᱟ? ᱟᱹᱵᱤᱱ ᱫᱤᱞᱞᱤ ᱪᱟᱞᱟᱜ ᱵᱤᱱ ᱡᱟᱦᱟᱸ ᱛᱤᱥ ᱜᱮ, ᱫᱤᱞᱞᱤ ᱫᱚ ᱚᱠᱚᱭ ᱧᱩᱛᱩᱢ ᱢᱮᱱᱟᱜ 2000 ᱴᱟᱠᱟ ᱵᱷᱚᱛᱟᱭ ᱧᱟᱢᱮ᱾ ᱳᱰᱤᱥᱟ ᱨᱮᱫᱚ ᱪᱮᱫᱟᱜ ᱵᱟᱝ ᱦᱩᱭᱩᱜ ᱠᱟᱱᱟ? ᱱᱚᱝᱠᱟᱱ ᱜᱷᱚᱴᱚᱱᱟ ᱠᱚ ᱠᱷᱟᱹᱛᱤᱨ ᱟᱵᱚᱨᱮᱱ ᱱᱤᱡᱚᱨ ᱦᱚᱲ ᱵᱩᱡᱷᱟᱹᱣ ᱟᱠᱚ ᱫᱚᱨᱠᱟᱨ, ᱟᱠᱚ ᱵᱟᱲᱟᱭᱚᱜ ᱫᱚᱨᱠᱟᱨ᱾ ᱮᱱ ᱮᱱᱟᱝ ᱟᱵᱚ ᱵᱚ ᱪᱮᱛᱱᱟ, ᱟᱨ ᱵᱟᱠᱷᱟᱱ ᱵᱟᱵᱚ ᱪᱮᱛᱱᱟ᱾ ᱵᱟᱹᱜᱤ ᱫᱚᱨᱠᱟᱨ᱾ ᱚᱠᱟ ᱞᱮᱠᱟ ᱨᱮᱵᱚᱱ ᱵᱟᱹᱜᱤ ᱠᱚᱣᱟ? ᱟᱹᱵᱤᱱ ᱱᱤᱡᱮ ᱜᱮ ᱪᱤᱱ ᱵᱚᱨᱛᱚᱱᱟ᱾ ᱟᱹᱵᱤᱱ ᱨᱚᱢᱮᱥ ᱵᱮᱴᱟ, ᱧᱮᱞ ᱵᱤᱱ, ᱜᱚᱨᱵᱚ ᱠᱟᱛᱮᱧ ᱢᱮᱱᱮᱜᱼᱟ, ᱦᱳᱭᱛᱳ ᱚᱠᱟ ᱦᱤᱞᱳᱜ ᱫᱚᱠᱚ ᱯᱷᱟᱭᱨᱤᱝ ᱜᱚᱡᱤᱧᱟ ᱱᱟᱦᱟᱜ, ᱚᱠᱟ ᱦᱤᱞᱳᱜ ᱠᱚ ᱠᱩᱴᱟᱹᱢ ᱜᱚᱡᱤᱧᱟ, ᱚᱠᱟ ᱦᱤᱞᱳᱜ ᱠᱚ ᱛᱩᱧ ᱜᱚᱡᱤᱧᱟ, ᱤᱧ ᱚᱱᱟᱨᱮ ᱵᱚᱛᱚᱨ ᱫᱚ ᱵᱟᱹᱱᱩᱧᱟ᱾ ᱢᱤᱫᱴᱤᱡ ᱨᱟᱹᱥᱠᱟᱹᱧ ᱵᱩᱡᱷᱟᱹᱣᱟ, ᱥᱟᱨᱟ ᱳᱰᱤᱥᱟ ᱨᱤᱱ ᱟᱹᱫᱤᱵᱟᱹᱥᱤ ᱥᱟᱱᱛᱟᱲ ᱞᱟᱲᱠᱟ ᱜᱤᱫᱽᱨᱟᱹ ᱫᱚ ᱱᱮᱛᱟ ᱨᱳᱦᱤᱛ ᱦᱚᱸ ᱵᱟᱠᱚ ᱪᱮᱫ ᱞᱮᱫ ᱛᱟᱦᱮᱸᱫ᱾ ᱚᱠᱟ ᱦᱤᱞᱳᱜ ᱤᱧᱤᱧ ᱨᱳᱦᱤᱛ ᱮᱦᱚᱵ ᱟᱠᱟᱫᱼᱟ, ᱱᱮᱛᱟᱨ ᱡᱷᱚᱛᱚ ᱦᱚᱲ ᱠᱚ ᱨᱚᱦᱮᱫᱮᱭᱟ᱾ ᱛᱚ ᱱᱚᱣᱟ ᱜᱮ ᱜᱚᱨᱵᱚ ᱠᱟᱛᱷᱟ᱾ ᱢᱤᱫᱴᱤᱡ ᱢᱟᱹᱡᱷᱤ ᱦᱟᱲᱟᱢ ᱠᱟᱛᱮ, ᱢᱤᱫᱴᱤᱡ ᱨᱤᱯᱳᱨᱴᱟᱨ ᱠᱟᱛᱮ, ᱤᱧ ᱡᱮ ᱨᱚᱦᱮᱫ ᱱᱮᱛᱟ ᱠᱚᱵᱚ ᱫᱷᱚᱢᱠᱟᱣ ᱠᱚᱣᱟ ᱪᱮᱫ ᱞᱮᱠᱟ, ᱟᱵᱚ ᱦᱚᱠ ᱵᱷᱳᱴ ᱵᱚᱱ ᱮᱢ ᱟᱠᱟᱣᱟᱫ ᱠᱚᱣᱟ, ᱦᱚᱠ ᱵᱟᱵᱚᱱ ᱢᱮᱛᱟ ᱠᱚᱛᱮ ᱫᱚ ᱵᱟᱭ ᱜᱟᱱᱚᱜᱼᱟ᱾ ᱱᱚᱝᱠᱟ ᱜᱮ ᱡᱚᱛᱚ ᱜᱤᱧ ᱢᱮᱛᱟ ᱯᱮ ᱠᱟᱱᱟ, ᱟᱹᱛᱩ ᱫᱤᱥᱚᱢ ᱨᱮ ᱱᱚᱜᱼᱚ ᱱᱚᱣᱟ ᱵᱟᱝᱠᱷᱟᱱ ᱫᱚ ᱵᱟᱵᱚ ᱯᱚᱨᱤᱵᱚᱨᱛᱚᱱᱚᱜᱼᱟ᱾ ᱨᱚᱦᱮᱫ ᱱᱤᱦᱟᱹᱛᱤ ᱫᱚᱨᱠᱟᱨ᱾ ᱮ ᱵᱷᱟᱹᱭ, ᱦᱚᱠ ᱵᱷᱳᱴ ᱤᱧ ᱮᱢ ᱟᱠᱟᱣᱟᱫ ᱢᱮᱭᱟ, ᱪᱮᱫᱟᱜ ᱵᱟᱹᱧ ᱨᱚᱦᱮᱫ ᱢᱮᱭᱟ? ᱨᱚᱦᱮᱫ ᱢᱤᱭᱟᱹᱧ, ᱯᱩᱨᱟᱹ ᱰᱟᱭᱨᱮᱠᱴ ᱨᱚᱦᱮᱫ ᱠᱚ᱾ ᱱᱤᱦᱟᱹᱛᱤ ᱟᱡᱤᱡ ᱱᱮᱛᱟ ᱵᱟᱭ ᱥᱮᱴᱮᱨᱚᱜᱼᱟ, ᱠᱩᱡᱤ ᱱᱮᱛᱟ ᱛᱚ ᱪᱟᱞᱟᱜᱼᱟ, ᱠᱩᱡᱤ ᱱᱮᱛᱟ ᱵᱟᱭ ᱪᱟᱞᱟᱜᱼᱟ, ᱣᱟᱨᱰ ᱢᱮᱢᱵᱚᱨ ᱛᱚ ᱵᱩᱡᱷᱟᱹᱣ ᱪᱟᱞᱟᱜᱼᱟ, ᱱᱩᱠᱩ ᱡᱚᱛᱚᱭ ᱥᱮᱴᱤᱝ ᱟᱠᱟᱫ ᱠᱚᱣᱟ᱾ ᱱᱩᱠᱩ ᱠᱚ ᱨᱚᱦᱮᱫ ᱫᱚᱨᱠᱟᱨ, ᱫᱩ ᱟᱹᱜᱩᱭᱮ ᱯᱮ, ᱮᱱᱠᱷᱟᱱ ᱟᱞᱮ ᱴᱚᱞᱟ ᱵᱚᱞᱚᱱ ᱯᱮ, ᱵᱟᱠᱷᱟᱱ ᱫᱚ ᱟᱞᱚᱯᱮ ᱵᱚᱞᱚᱱᱟ᱾ ᱨᱚᱢᱮᱥ᱾ ᱟᱪᱪᱷᱟ, ᱱᱚᱜᱼᱚᱭ ᱡᱮ ᱵᱟᱝ, ᱟᱨ ᱢᱤᱫᱴᱮᱱ ᱱᱚᱣᱟ ᱡᱮ ᱥᱚᱢᱚᱥᱭᱟ ᱠᱟᱛᱷᱟ ᱪᱮᱛᱟᱱ ᱛᱮᱞᱤᱧ ᱦᱤᱡᱩᱜᱼᱟ᱾ ᱟᱪᱪᱷᱟ, ᱵᱟᱥᱚᱱᱛᱤ ᱦᱮᱢᱵᱨᱚᱢ ᱦᱚᱸ ᱡᱟᱦᱟᱸ ᱱᱤᱛᱚᱜ ᱢᱚᱱᱛᱨᱤ ᱢᱮᱱᱟᱜ ᱟᱠᱟᱫᱮᱭᱟ, ᱱᱚᱣᱟ ᱚᱝᱜᱚᱱᱵᱟᱲᱤ ᱯᱷᱚᱝᱜᱚᱱᱵᱟᱲᱤ ᱠᱚᱫᱚ ᱟᱡᱟᱜ ᱚᱱᱰᱚᱨ ᱛᱮ ᱦᱤᱡᱩᱜ ᱠᱟᱱᱟ᱾ ᱟᱪᱪᱷᱟ, ᱱᱤᱛᱚᱝ ᱦᱚᱸ ᱟᱹᱰᱤ ᱜᱟᱱ ᱫᱟᱨᱮ ᱵᱩᱴᱟᱹ ᱨᱮ ᱚᱞᱚᱜ ᱧᱮᱞᱚᱜᱚᱜ ᱠᱟᱱᱟ, ᱜᱤᱫᱟᱹᱨ ᱠᱚ ᱚᱞᱚᱜ ᱠᱟᱱᱟ, ᱮᱴᱟᱜ ᱦᱚᱲᱟᱜ ᱨᱟᱺᱰᱤ ᱵᱩᱰᱷᱤᱭᱟᱜ ᱪᱟᱹᱲᱤ ᱨᱮᱠᱚ ᱚᱞᱚᱜᱚᱜ ᱠᱟᱱᱟ, ᱱᱚᱝᱠᱟᱱ ᱪᱤᱛᱟᱹᱨ ᱵᱟᱨᱚᱢᱵᱟᱨ ᱦᱤᱡᱩᱜ ᱠᱟᱱᱟ᱾ ᱵᱟᱨᱚᱢᱵᱟᱨ ᱦᱤᱡᱩᱜ ᱜᱮᱭᱟ᱾ ᱱᱚᱣᱟ ᱠᱚᱫᱚ ᱱᱩᱠᱩ ᱫᱚ ᱪᱮᱫ ᱦᱚᱸ ᱦᱟᱸᱰᱮ ᱜᱮ ᱚᱠᱚᱭ ᱥᱟᱞᱟᱜ ᱦᱚᱸ ᱥᱚᱢᱚᱥᱭᱟ ᱜᱮ ᱵᱟᱠᱚ ᱩᱯᱚᱥᱛᱷᱟᱯᱚᱱᱟᱭ᱾ ᱟᱹᱵᱤᱱ ᱪᱟᱞᱟᱜ ᱵᱤᱱ, ᱢᱤᱫ ᱦᱚᱲ ᱡᱩᱫᱤ ᱥᱚᱢᱚᱥᱭᱟᱭ ᱩᱯᱚᱥᱛᱷᱟᱯᱚᱱᱟᱭᱟ, ᱮᱱᱠᱷᱟᱱ ᱫᱚ ᱱᱤᱦᱟᱹᱛᱤ ᱦᱩᱭ ᱫᱟᱲᱮᱭᱟᱜᱼᱟ᱾ ᱱᱩᱠᱩ ᱫᱚ ᱥᱚᱢᱚᱥᱭᱟ ᱜᱮ ᱵᱟᱠᱚ ᱩᱯᱚᱥᱛᱷᱟᱯᱚᱱᱟᱭᱟ᱾ ᱟᱠᱚ ᱡᱟᱦᱟᱸ ᱵᱷᱤᱠᱮ ᱯᱟᱸᱰᱤᱭᱟᱱᱮ ᱢᱮᱱᱟ, ᱤᱱᱟᱹ ᱜᱮ ᱛᱟᱠᱚ ᱠᱟᱛᱷᱟ ᱫᱚ᱾ ᱵᱟᱥ, ᱥᱚᱨᱠᱟᱨ ᱧᱮᱞ ᱵᱤᱱ ᱟᱵᱚ ᱪᱮᱫ ᱞᱮᱠᱟ ᱥᱟᱥᱚᱱ ᱠᱟᱛᱮ ᱫᱚᱦᱚ ᱟᱠᱟᱫ ᱵᱚᱱᱟᱭ᱾ ᱟᱠᱚ ᱦᱳᱭ, ᱟᱹᱞᱤᱧ ᱢᱮᱱᱮᱫᱼᱟ ᱫᱚ, ᱥᱚᱢᱚᱥᱭᱟ ᱡᱚ ᱵᱟᱝ ᱩᱯᱚᱥᱛᱷᱟᱯᱚᱱᱟ ᱵᱤᱱ ᱢᱮᱱᱮᱫᱼᱟ, ᱮᱱᱠᱷᱟᱱ ᱪᱮᱫ ᱱᱩᱠᱩ ᱦᱟᱹᱯᱤᱫ ᱠᱟᱱᱟ ᱠᱚ, ᱵᱟᱠᱚ ᱨᱚᱲ ᱫᱟᱲᱮᱭᱟᱜ ᱠᱟᱱᱟ ᱪᱮ ᱪᱮᱫ ᱚᱸᱰᱮ ᱚᱱᱠᱟ ᱠᱚ ᱠᱟᱵᱩ ᱠᱚᱜ ᱠᱟᱱᱟ ᱫᱚ ᱵᱟᱠᱚ ᱩᱯᱚᱥᱛᱷᱟᱯᱚᱱᱟ ᱫᱟᱲᱮᱭᱟᱜ? ᱵᱟᱠᱚ, ᱛᱤᱥ ᱦᱚᱸ ᱵᱟᱠᱚ ᱨᱚᱲ ᱠᱟᱱᱟ, ᱛᱤᱥ ᱦᱚᱸ ᱵᱟᱠᱚ ᱨᱚᱲ ᱠᱟᱱᱟ, ᱚᱠᱚᱭ ᱦᱚᱸ ᱵᱟᱠᱚ ᱨᱚᱲ ᱠᱟᱱᱟ, ᱛᱤᱥ ᱦᱚᱸ ᱵᱟᱠᱚ ᱨᱚᱲ ᱠᱟᱱᱟ, ᱚᱠᱚᱭ ᱦᱚᱸ᱾ ᱜᱚᱨᱚᱡᱽ ᱛᱮ ᱤᱧ ᱫᱚ ᱤᱧᱟᱹᱜ ᱱᱤᱨᱵᱟᱪᱚᱱ ᱠᱟᱱᱟ, ᱤᱧ ᱱᱚᱰᱮᱱᱟᱜ ᱥᱚᱢᱚᱥᱭᱟᱧ ᱩᱯᱚᱥᱛᱷᱟᱯᱚᱱᱟᱭᱟ, ᱚᱠᱚᱭ ᱦᱚᱸ ᱵᱟᱠᱚ ᱨᱚᱲ ᱟᱠᱟᱫ ᱛᱤᱥ ᱦᱚᱸ᱾ ᱚᱠᱚᱭ ᱨᱚᱲ ᱠᱟᱱᱟ? ᱚᱠᱚᱭ ᱦᱚᱸ ᱵᱟᱠᱚ ᱨᱚᱲ ᱟᱠᱟᱫ᱾ ᱪᱮᱫ ᱥᱚᱢᱚᱥᱭᱟ ᱛᱟᱦᱮᱱ ᱠᱟᱱᱟ ᱵᱟᱠᱚ ᱨᱚᱲ ᱫᱟᱲᱮᱭᱟᱜ? ᱵᱟᱠᱚ ᱨᱚᱲᱟ ᱚᱠᱚᱭ ᱦᱚᱸ᱾ ᱥᱚᱢᱚᱥᱭᱟ ᱛᱟᱦᱮᱱ ᱠᱟᱱᱟ ᱛᱟᱠᱚ, ᱯᱟᱞᱮ ᱴᱤᱠᱤᱴ ᱵᱟᱠᱚ ᱤᱢᱟᱹᱧᱟ, ᱴᱤᱠᱤᱴ ᱵᱟᱝᱠᱷᱟᱱᱤᱧ ᱦᱟᱨᱟᱜᱼᱟ, ᱯᱟᱞᱮ ᱠᱚ ᱨᱟᱥᱛᱟᱭᱤᱧᱟ, ᱯᱟᱞᱮ ᱠᱚ ᱪᱮᱫ ᱞᱮᱠᱟᱭᱤᱧᱟ, ᱱᱚᱜᱼᱚ ᱱᱚᱣᱟ ᱥᱚᱢᱚᱥᱭᱟ ᱛᱟᱠᱚ ᱛᱟᱦᱮᱱ ᱠᱟᱱᱟ᱾ ᱵᱷᱚᱵᱤᱥᱥᱚᱛ ᱨᱮ ᱴᱤᱠᱤᱴ ᱵᱟᱹᱧ ᱧᱟᱢᱟ, ᱱᱩᱠᱩᱣᱟᱜ ᱟᱥᱟ ᱛᱟᱠᱚ, ᱱᱩᱠᱩ ᱚᱞ ᱯᱟᱲᱦᱟᱣ ᱠᱚᱢᱟ ᱵᱟᱠᱚ, ᱰᱷᱮᱨ ᱢᱟ ᱵᱟᱠᱚ ᱚᱞ ᱟᱠᱟᱫᱼᱟ, ᱠᱚᱢ ᱠᱚᱢ ᱚᱞ ᱠᱟᱛᱮ ᱵᱤᱱᱟᱹ ᱥᱚᱝᱜᱨᱟᱢ ᱛᱮᱠᱚ ᱱᱮᱛᱟ ᱟᱠᱟᱱᱟ᱾ ᱟᱠᱚ ᱚᱱᱟ ᱵᱟᱝᱠᱷᱟᱱ ᱵᱟᱝᱠᱚ ᱟᱹᱥᱩᱞᱚᱜ ᱞᱮᱠᱟ ᱠᱚ ᱵᱩᱡᱷᱟᱹᱣᱮᱜᱼᱟ᱾ ᱮ ᱵᱷᱟᱭ, ᱦᱚᱲ ᱴᱷᱮᱱ ᱥᱮᱴᱮᱨᱚᱜ ᱢᱮ, ᱦᱚᱲ ᱥᱟᱞᱟᱜ ᱨᱚᱯᱚᱲ ᱢᱮ, ᱯᱷᱤᱞᱰ ᱛᱮ ᱪᱟᱞᱟᱜ ᱢᱮ, ᱥᱚᱢᱚᱥᱥᱟ ᱵᱩᱡᱷᱟᱹᱣ ᱢᱮ᱾ ᱢᱮᱱᱮᱫ ᱞᱤᱧ, ᱮᱱᱠᱷᱟᱱ ᱫᱚ ᱟᱠᱚᱣᱟᱜ ᱱᱮᱛᱟ ᱡᱚ, ᱢᱟᱱᱮ, ᱯᱷᱳᱴᱳ ᱠᱚ ᱪᱚᱢᱠᱟᱣᱮᱜᱼᱟ ᱟᱨ ᱥᱚᱢᱚᱥᱥᱟ ᱫᱚ ᱵᱟᱝ ᱠᱚ ᱧᱮᱞ ᱧᱟᱢᱮᱜᱼᱟ, ᱪᱮ ᱥᱚᱢᱚᱥᱥᱟ ᱪᱮᱛᱟᱱ ᱨᱮᱫᱚ ᱵᱟᱝ ᱠᱚ ᱪᱟᱨᱪᱟᱭᱮᱜᱼᱟ᱾ ᱵᱟᱝᱟ, ᱵᱟᱝᱟ, ᱛᱤᱥ ᱦᱚᱸ ᱵᱟᱠᱚ ᱪᱟᱨᱪᱟ ᱟᱠᱟᱫ᱾ ᱤᱧ ᱫᱚ ᱡᱳᱨ ᱠᱟᱛᱮᱧ ᱢᱮᱱᱟ, ᱱᱚᱣᱟ ᱥᱚᱢᱚᱥᱥᱟ ᱫᱚ ᱛᱤᱥ ᱦᱚᱸ ᱵᱟᱠᱚ ᱪᱟᱨᱪᱟ ᱟᱠᱟᱫ᱾ ᱚᱞᱪᱤᱠᱤ ᱢᱟᱥᱴᱚᱨ ᱠᱚᱣᱟᱜ ᱠᱟᱛᱷᱟ ᱧᱮᱞ ᱵᱤᱱ, ᱟᱹᱫᱤᱵᱟᱹᱥᱤ ᱯᱮᱥᱟ ᱢᱟᱥᱟ ᱨᱮᱭᱟᱜ ᱠᱟᱛᱷᱟ ᱧᱮᱞ ᱵᱤᱱ, ᱛᱤᱱᱟᱹᱝ ᱫᱷᱟᱣ ᱪᱟᱞᱟᱜ ᱠᱟᱱᱟ᱾ ᱢᱟᱹᱡᱷᱤ ᱢᱚᱦᱚᱞ ᱦᱮᱱ ᱴᱷᱮᱱ ᱠᱚᱣᱟᱜ ᱠᱟᱛᱷᱟ ᱧᱮᱞ ᱵᱤᱱ, ᱛᱤᱱᱟᱹᱝ ᱫᱷᱟᱣ ᱪᱟᱞᱟᱜ ᱠᱟᱱᱟ᱾ ᱢᱤᱫᱴᱤᱡ ML, ᱢᱤᱫᱴᱤᱡ MP ᱛᱤᱥ ᱦᱚᱸ ᱛᱤ ᱛᱩᱞ ᱠᱟᱛᱮ ᱟᱹᱣᱨᱤ ᱠᱚ ᱨᱚᱲᱟ᱾ ᱱᱚᱣᱟ ᱠᱚᱫᱚ ᱡᱚᱫᱤ ᱨᱚᱲ ᱠᱟᱱᱟᱭ, ᱥᱩᱨᱚ ᱨᱟᱩᱛᱨᱟᱭ ᱨᱚᱲ ᱠᱟᱱᱟ, ᱟᱹᱫᱤᱵᱟᱹᱥᱤ ᱥᱚᱢᱟᱡᱽ ᱠᱚ ᱵᱟᱠᱷᱨᱟ ᱥᱩᱨᱚ ᱨᱟᱩᱛᱨᱟᱭ ᱫᱚᱭ ᱨᱚᱲ ᱠᱟᱱᱟ᱾ ᱢᱮᱱᱠᱷᱟᱱ ᱟᱹᱫᱤᱵᱟᱹᱥᱤ ᱱᱮᱛᱟ, ᱟᱹᱫᱤᱵᱟᱹᱥᱤ ᱢᱚᱱᱛᱨᱤ ᱢᱤᱫ ᱫᱤᱱ ᱦᱚᱸ ᱟᱹᱣᱨᱤ ᱠᱚ ᱨᱚᱲᱟ᱾ ᱟᱠᱚᱣᱟᱜ ᱯᱟᱣᱟᱨ ᱢᱮᱱᱟᱜᱼᱟ, ᱟᱠᱚᱣᱟᱜ ᱯᱟᱣᱟᱨ ᱢᱮᱱᱟᱜᱼᱟ᱾ ᱡᱩᱫᱤ ᱢᱤᱫᱴᱟᱝ MLA ᱮᱱᱮ, MP ᱮᱱᱮ, ᱟᱹᱫᱤᱵᱟᱹᱥᱤ ᱵᱟᱠᱷᱨᱟᱭ ᱨᱚᱲᱟ, ᱚᱱᱟ ᱫᱚ ᱢᱤᱫᱴᱟᱝ ᱟᱹᱰᱤ ᱢᱟᱨᱟᱝ ᱠᱟᱛᱷᱟ ᱠᱟᱱᱟ᱾ ᱢᱮᱱᱠᱷᱟᱱ ᱚᱠᱚᱭ ᱦᱚᱸ ᱵᱟᱠᱚ ᱨᱚᱲ ᱟᱠᱟᱫ, ᱟᱹᱫᱤᱵᱟᱹᱥᱤ ᱱᱮᱛᱟ ᱜᱮ ᱵᱟᱠᱚ ᱨᱚᱲ ᱟᱠᱟᱫ᱾ ᱱᱮᱛᱟ ᱨᱮᱭᱟᱜ ᱵᱷᱮᱞᱩ ᱜᱮ ᱵᱟᱹᱪᱩᱜ ᱛᱟᱠᱚᱣᱟ᱾ ᱱᱩᱠᱩ ᱫᱚ ᱥᱚᱢᱟᱡᱽ ᱨᱮᱫᱚ ᱵᱟᱝ ᱱᱮᱛᱟᱜ ᱫᱚᱨᱠᱟᱨ᱾ ᱚᱱᱟ ᱢᱟᱱᱮ ᱫᱚ ᱵᱟᱝ ᱠᱟᱱᱟ, ᱧᱮᱞ ᱢᱮ ᱵᱟᱹᱵᱩ, ᱚᱱᱟ ᱢᱟᱱᱮ ᱫᱚ ᱵᱟᱝ ᱠᱟᱱᱟ, ᱵᱟᱠᱷᱟᱱ ᱩᱞᱴᱟᱹᱢ ᱢᱤᱛᱟᱹᱧᱟ, ᱟᱢ ᱱᱟᱦᱟᱜ ᱮᱢ ᱠᱩᱞᱤᱭᱤᱧᱟ, ᱛᱚᱵᱮ ᱟᱢ ᱱᱮᱛᱟᱜ ᱢᱮ, ᱟᱢ ᱢᱚᱱᱛᱨᱤ ᱢᱮ, ᱚᱱᱟ ᱠᱟᱛᱷᱟ ᱫᱚ ᱵᱟᱹᱧ ᱢᱮᱱᱮᱜᱼᱟ᱾ ᱤᱧ ᱫᱚᱧ ᱢᱮᱱᱮᱜᱼᱟ, ᱢᱤᱫ ᱦᱚᱲᱮ ᱢᱩᱪᱤ ᱠᱟᱱᱟ, ᱩᱱᱤ ᱫᱚ ᱛᱩᱢᱫᱟᱜ ᱮ ᱵᱮᱱᱟᱣ ᱢᱟ᱾ ᱢᱤᱫ ᱦᱚᱲᱮ ᱠᱟᱢᱟᱨ ᱠᱟᱱᱟ, ᱩᱱᱤ ᱫᱚ ᱯᱟᱞ ᱮ ᱵᱮᱱᱟᱣ ᱢᱟ᱾ ᱢᱤᱫ ᱦᱚᱲᱮ ᱪᱟᱹᱥᱤ ᱠᱟᱱᱟ, ᱩᱱᱤ ᱫᱚ ᱦᱩᱲᱩᱭ ᱪᱟᱥ ᱢᱟ᱾ ᱛᱚ ᱤᱧ ᱫᱚᱧ ᱨᱤᱯᱳᱨᱴᱟᱨ ᱠᱟᱱᱟ, ᱤᱧ ᱫᱚᱧ ᱨᱤᱯᱳᱨᱴᱤᱝ ᱢᱟ᱾ ᱟᱹᱵᱤᱱ ᱵᱤᱱ ᱠᱩᱞᱤᱭᱤᱧᱟ, ᱛᱚᱵᱮ ᱜᱚᱢᱠᱮ ᱟᱢ ML ᱛᱤᱸᱜᱩᱜ ᱥᱟᱱᱟᱭᱮᱫ ᱢᱮ ᱠᱷᱟᱹᱛᱤᱨ ᱱᱩᱠᱩᱢ ᱨᱚᱭᱫᱮᱫ ᱠᱚᱣᱟ, ᱚᱱᱟ ᱠᱟᱛᱷᱟ ᱫᱚ ᱵᱟᱞᱮ ᱢᱮᱱᱮᱜᱼᱟ᱾ ᱢᱤᱫᱴᱤᱡ ᱵᱚᱱ ᱱᱮᱛᱟ ᱟᱠᱟᱫᱮᱭᱟ ᱱᱤᱛᱚᱜ, ᱩᱱᱤ ᱫᱚ ᱟᱵᱚᱣᱟᱜ ᱥᱚᱢᱚᱥᱥᱟ ᱤᱫᱤᱭᱟ ᱚᱠᱟᱨᱮ? ᱵᱤᱫᱷᱟᱱ ᱥᱚᱵᱷᱟ ᱨᱮ᱾ ᱟᱪᱪᱷᱟ, ᱤᱧ ᱫᱚᱧ ᱨᱤᱯᱳᱨᱴᱟᱨ ᱠᱟᱱᱟ, ᱵᱟᱠᱷᱟᱡ ᱫᱚ ᱴᱚᱞᱟ ᱨᱤᱱᱤᱡ ᱢᱟᱹᱡᱷᱤ ᱦᱟᱲᱟᱢ ᱠᱟᱹᱱᱟᱹᱧ᱾ ᱴᱚᱞᱟ ᱨᱮᱭᱟᱜ ᱠᱟᱛᱷᱟᱧ ᱤᱧ ᱫᱚᱧ ᱵᱩᱡᱷᱟᱹᱣᱟ, ᱟᱞᱮ ᱡᱚᱛᱚ ᱦᱚᱲ ᱚᱱᱟ ᱠᱟᱹᱢᱤ᱾ ᱤᱧ ᱡᱩᱫᱤ ᱟᱹᱵᱤᱱ ᱵᱤᱱ ᱠᱩᱥᱪᱮᱱᱤᱧᱟ, ᱢᱚᱱᱛᱨᱤ ᱠᱚ, MLA ᱠᱚ ᱱᱚᱝᱠᱟᱢ ᱨᱚᱦᱮᱫᱮᱫ ᱠᱚᱣᱟ, ᱛᱚᱵᱮ ᱟᱢ MLA ᱥᱟᱱᱟᱭᱮᱫ ᱢᱮᱭᱟ ᱯᱟᱞᱮ? ᱦᱚᱲ ᱱᱤᱛᱚᱜ ᱚᱱᱟ ᱠᱚ ᱢᱮᱱᱟ᱾ ᱚᱱᱟ ᱠᱟᱛᱷᱟ ᱫᱚ ᱵᱟᱹᱧ ᱢᱮᱱᱮᱜᱼᱟ᱾ ᱟᱯᱮ ᱜᱮ MLA-ᱜ ᱯᱮ, ᱠᱤᱱᱛᱩ ᱟᱯᱮ ᱜᱮ ᱢᱚᱱᱛᱨᱤ ᱯᱮ, ᱠᱤᱱᱛᱩ ᱨᱮᱸᱜᱮᱡ ᱚᱨᱮᱡ ᱦᱚᱲᱟᱜ ᱠᱟᱛᱷᱟ, ᱥᱚᱢᱚᱥᱥᱟ ᱫᱚ ᱵᱩᱡᱷᱟᱹᱣ ᱫᱚᱨᱠᱟᱨ᱾ ᱢᱤᱫᱴᱟᱝ ᱵᱟᱨᱥᱤᱧ ᱯᱮ ᱢᱟᱦᱟ ᱢᱟᱲᱟᱝ ᱨᱮ ᱢᱤᱫ ᱠᱷᱚᱵᱚᱨ ᱦᱮᱡ ᱞᱮᱱᱟ, ᱡᱟᱦᱟᱸ ᱫᱚ ᱥᱤᱢᱲᱤᱯᱟᱲ ᱵᱷᱤᱛᱤᱨ ᱨᱤᱱ ᱦᱚᱲ, ᱟᱹᱫᱤᱵᱟᱹᱥᱤ ᱦᱚᱲ, ᱚᱸᱰᱮ ᱱᱩᱠᱩ ᱚᱱᱟ ᱜᱮᱴ ᱠᱚ ᱵᱚᱱᱫ ᱠᱮᱜᱼᱟ, ᱵᱟᱝ ᱠᱚ ᱵᱚᱞᱚ ᱦᱚᱪᱚᱣᱟᱜ ᱠᱚᱣᱟ, ᱟᱫᱚ ᱟᱞᱮ ᱴᱚᱞᱟ ᱨᱮ ᱵᱤᱠᱟᱥ ᱵᱟᱭ ᱦᱩᱭ ᱟᱠᱟᱱᱟ ᱢᱮᱱᱛᱮ᱾ ᱟᱪᱪᱷᱟ, ᱱᱚᱣᱟ ᱡᱮ ᱵᱤᱠᱟᱥ ᱵᱟᱭ ᱦᱩᱭ ᱟᱠᱟᱱᱟ ᱥᱤᱢᱞᱤᱯᱟᱞ ᱞᱮᱠᱟᱱ ᱤᱱᱴᱟᱨᱱᱮᱥᱱᱟᱞ ᱢᱟᱱᱮ ᱡᱟᱭᱜᱟ ᱨᱮ, ᱟᱪᱪᱷᱟ, ᱱᱚᱰᱮ ᱱᱚᱣᱟ ᱤᱫᱤ ᱠᱟᱛᱮ ᱱᱩᱠᱩ ᱱᱮᱛᱟ ᱞᱟᱡᱟᱣ ᱫᱚᱨᱠᱟᱨ ᱪᱮ ᱵᱟᱝ? ᱞᱟᱡᱟᱣ ᱢᱟ ᱵᱟᱝᱟ, ᱟᱹᱫᱤᱵᱟᱹᱥᱤ ᱠᱚ ᱪᱮᱛᱱᱟ ᱪᱟᱵᱟᱭᱮᱱᱟ, ᱠᱷᱟᱹᱞᱤ ᱪᱮᱛᱱᱟ᱾ ᱛᱟᱨ ᱢᱟᱱᱮ ᱧᱮᱞ ᱵᱤᱱ, ᱱᱚᱜᱼᱚᱭ ᱱᱟᱦᱟᱜ ᱢᱤᱫ ᱥᱮᱨᱢᱟ ᱯᱩᱨᱟᱹᱜ ᱠᱟᱱᱟ, ᱱᱚᱣᱟ ᱟᱹᱫᱤᱵᱟᱹᱥᱤ ᱠᱚᱣᱟᱜ ᱡᱩᱢᱤᱫ ᱧᱮᱞᱚᱜ ᱠᱟᱱᱟ, ᱟᱹᱰᱤ ᱰᱷᱮᱨ ᱫᱤᱱ ᱫᱚ ᱵᱟᱵᱚᱱ ᱡᱩᱢᱤᱫ ᱟᱠᱟᱱᱟ᱾ ᱢᱤᱫ ᱥᱮᱨᱢᱟ ᱵᱷᱤᱛᱤᱨ ᱨᱮ ᱚᱠᱚᱭ ᱱᱮᱛᱟ ᱚᱠᱟ ᱞᱮᱠᱟ ᱠᱚ ᱯᱟᱦᱟᱨ ᱠᱚᱣᱟ, ᱚᱠᱟ ᱞᱮᱠᱟ ᱠᱚ ᱪᱮᱴᱟᱜ ᱠᱚᱣᱟ, ᱧᱮᱞ ᱠᱚᱵᱤᱱ ᱡᱷᱚᱛᱚ ᱴᱮᱞᱮᱱᱴ ᱪᱟᱵᱟ, ᱟᱨᱦᱚᱸ ᱠᱚ ᱥᱚᱢᱚᱥᱥᱟ ᱨᱮᱠᱚ ᱴᱷᱤᱠ ᱠᱚᱣᱟ, ᱞᱟᱹᱴᱤᱡ ᱛᱮᱠᱚ ᱛᱚᱞ ᱠᱚᱣᱟ, ᱞᱟᱢᱴᱟ ᱛᱮ ᱡᱟᱦᱮᱨ ᱨᱮᱠᱚ ᱟᱥᱮᱱ ᱠᱚᱣᱟ᱾ ᱧᱮᱞ ᱢᱮ ᱨᱚᱢᱮᱥ ᱵᱟᱹᱵᱩ, ᱢᱤᱫᱴᱤᱡ ᱵᱟᱹᱫᱽ ᱨᱮ ᱡᱷᱟᱲᱟ ᱫᱚ 50 ᱵᱚᱨᱥᱚ ᱪᱮ 10 ᱵᱚᱨᱥᱚ, 5 ᱵᱚᱨᱥᱚ ᱛᱟᱦᱮᱱ ᱠᱷᱟᱱ ᱢᱤᱫᱴᱟᱝ ᱡᱷᱟᱲᱟ ᱞᱮᱠᱟᱱ ᱫᱟᱨᱮ ᱟᱹᱰᱤ ᱜᱟᱹᱦᱤᱨ ᱨᱮᱦᱮᱫ ᱠᱚᱜᱼᱟ ᱥᱮ, ᱚᱱᱟ ᱛᱩᱫ ᱜᱤᱰᱤ ᱠᱟᱹᱴᱤᱡ ᱠᱚᱥᱴᱚᱣᱟ᱾ ᱚᱱᱟ ᱛᱩᱫ ᱜᱤᱰᱤ ᱞᱟᱹᱜᱤᱫ ᱥᱚᱢᱚᱭ ᱫᱚᱨᱠᱟᱨ ᱥᱮ, ᱢᱤᱫᱴᱟᱝ ᱵᱟᱹᱫᱽ ᱛᱟᱞᱟᱨᱮ, ᱭᱟ ᱢᱟ ᱱᱚᱣᱟ ᱢᱟ ᱨᱮᱦᱮᱫ ᱮᱱ ᱫᱚ, ᱪᱮᱫ ᱞᱮᱠᱟ ᱨᱮᱵᱚ ᱞᱟ ᱛᱩᱫᱟ? ᱡᱩᱫᱤ ᱫᱟᱨᱮᱢ ᱢᱟᱜ ᱯᱟᱹᱴᱩᱵᱟ, ᱟᱨᱦᱚᱸ ᱨᱮᱸᱜᱟᱲ ᱛᱟᱦᱮᱱᱟ, ᱚᱱᱟᱢ ᱞᱟ ᱛᱩᱫᱟ, ᱟᱨᱦᱚᱸ ᱜᱚᱡᱟᱜ ᱛᱟᱦᱮᱱᱟ, ᱪᱟᱥᱮᱢ ᱦᱚᱭᱨᱟᱱᱚᱜᱼᱟ᱾ ᱱᱤᱛᱚᱜ ᱫᱚ ᱟᱵᱚ ᱫᱚ ᱱᱚᱣᱟ ᱞᱮᱠᱟ ᱠᱷᱟᱴᱟᱜ ᱫᱚᱨᱠᱟᱨ ᱟᱹᱫᱤᱵᱟᱹᱥᱤ ᱫᱚ᱾ ᱟᱹᱰᱤ ᱫᱤᱱ ᱠᱷᱚᱱ 23 ᱵᱚᱨᱥᱚ ᱵᱚᱞᱚ ᱟᱠᱟᱱ ᱫᱚ ᱚᱱᱟ ᱫᱟᱨᱮ ᱢᱟ, ᱚᱱᱟ ᱵᱟᱹᱫᱽ ᱛᱟᱞᱟᱨᱮ ᱫᱟᱨᱮ ᱟᱠᱟᱱ ᱫᱚ 23 ᱵᱚᱨᱥᱚ ᱫᱟᱨᱮ ᱚᱨ ᱛᱮᱢᱟ ᱵᱟᱭ ᱛᱩᱫᱩᱜᱼᱟ, ᱵᱟᱵᱚ ᱚᱨ ᱛᱩᱫ ᱜᱚᱫ ᱫᱟᱲᱮᱭᱟᱜᱼᱟ᱾ ᱛᱚ ᱫᱷᱳᱨᱡᱚ ᱵᱚ ᱥᱟᱵᱟ, ᱱᱚᱣᱟ ᱩᱱᱱᱚᱛᱤ, ᱱᱚᱣᱟ ᱠᱚ ᱟᱵᱚ ᱪᱮᱫ ᱞᱮᱠᱟ ᱟᱹᱫᱤᱵᱟᱹᱥᱤ ᱱᱟᱯᱟᱭ ᱨᱮᱵᱚ ᱛᱟᱦᱮᱱᱟ, ᱠᱷᱩᱵ ᱞᱚᱜᱚᱱ ᱥᱚᱢᱚᱭ ᱥᱮᱴᱮᱨᱚᱜ ᱠᱟᱱᱟ᱾ ᱢᱮᱱᱠᱷᱟᱱ ᱱᱩᱠᱩ ᱠᱚ ᱤᱫᱤ ᱠᱟᱛᱮ ᱫᱚ ᱥᱚᱢᱚᱥᱥᱟ ᱛᱤᱥ ᱦᱚᱸ ᱵᱟᱭ ᱥᱚᱢᱟᱫᱷᱟᱱᱚᱜᱼᱟ᱾ ᱱᱩᱠᱩ ᱫᱚ ᱱᱤᱛ ᱢᱮᱱ ᱠᱮᱫ ᱞᱮᱠᱟ, ᱱᱩᱠᱩ ᱫᱚ ᱵᱤᱞᱴᱟᱹ ᱦᱟᱠᱚ ᱟᱵᱚ, ᱱᱩᱠᱩ ᱫᱚᱵᱚ ᱮᱠ ᱜᱷᱩᱨᱤᱭᱟᱹ ᱠᱚᱣᱟ᱾ ᱱᱩᱠᱩ ᱥᱟᱞᱟᱜ ᱫᱚ ᱥᱟᱹᱜᱟᱹᱭ ᱵᱟᱝ ᱫᱚᱨᱠᱟᱨ᱾ ᱱᱚᱣᱟ ᱥᱟᱹᱜᱟᱹᱭ ᱛᱚᱯᱟᱜᱚᱜ ᱠᱷᱟᱱ ᱜᱮᱛᱚ ᱩᱱᱱᱚᱛᱤᱭᱮᱱᱟ᱾ ᱧᱮᱞ ᱵᱤᱱ, ᱟᱵᱚ ᱥᱟᱨᱟ ᱵᱷᱟᱨᱚᱛ ᱨᱮ ᱡᱚᱛᱚ ᱫᱤᱥᱚᱢ ᱨᱮ ᱥᱚᱢᱟᱱ ᱛᱮ ᱯᱩᱭᱥᱟᱹ ᱫᱚ ᱦᱟᱹᱴᱤᱧᱚᱜ ᱠᱟᱱᱟ᱾ ᱳᱰᱤᱥᱟ ᱨᱮ ᱛᱤᱱᱟᱹᱜ ᱯᱩᱭᱥᱟᱹ ᱵᱚ ᱧᱟᱢᱮᱜᱼᱟ, ᱩᱛᱛᱚᱨ ᱯᱨᱚᱫᱮᱥ ᱨᱮ, ᱢᱚᱫᱽᱫᱷᱚ ᱯᱨᱚᱫᱮᱥ ᱨᱮᱦᱚᱸ ᱤᱱᱟᱹ ᱜᱮᱠᱚ ᱧᱟᱢᱮᱜᱼᱟ, ᱦᱮᱸ, ᱨᱟᱡᱚᱥᱛᱷᱟᱱ ᱨᱮᱦᱚᱸ ᱤᱱᱟᱹ ᱜᱮᱠᱚ ᱧᱟᱢᱮᱜᱼᱟ, ᱡᱚᱛᱚ ᱫᱤᱥᱚᱢ ᱨᱮᱜᱮ ᱤᱱᱟᱹᱜ ᱜᱮᱵᱚᱱ ᱧᱟᱢᱮᱜᱼᱟ᱾ ᱢᱮᱱᱠᱷᱟᱱ ᱚᱱᱟ ᱠᱚᱨᱮᱱ ᱪᱟᱹᱥᱤ, ᱚᱱᱟ ᱠᱚᱨᱮᱱ ᱟᱹᱫᱤᱵᱟᱹᱥᱤ ᱛᱤᱱᱟᱹᱝ ᱱᱟᱯᱟᱭ ᱨᱮ ᱢᱮᱱᱟᱜ ᱠᱚᱣᱟ? ᱠᱤᱱᱛᱩ ᱟᱵᱚᱨᱮᱱ ᱪᱟᱹᱥᱤ, ᱟᱵᱚᱨᱮᱱ ᱟᱹᱫᱤᱵᱟᱹᱥᱤ ᱩᱠᱩᱨᱤᱡ ᱚᱠᱟᱨᱮ ᱪᱮᱫ ᱯᱷᱮᱥᱤᱞᱤᱴᱤ ᱵᱚᱱ ᱧᱟᱢ ᱟᱠᱟᱫ? ᱚᱠᱟᱨᱮ ᱯᱟᱛᱟᱞ ᱠᱷᱚᱱ ᱫᱟᱜ ᱚᱰᱚᱠ ᱠᱟᱛᱮ ᱚᱠᱚᱭ ᱪᱟᱭ ᱪᱟᱥ ᱠᱟᱱᱟ? ᱡᱩᱫᱤ ᱠᱚ ᱞᱟ ᱦᱚᱴᱚ ᱟᱠᱟᱫ, ᱞᱟᱭᱤᱱ ᱵᱟᱹᱱᱩᱜ ᱪᱮ ᱠᱚᱨᱮᱱᱴ ᱵᱟᱹᱱᱩᱜ, ᱪᱮᱫ ᱦᱚᱸ ᱵᱟᱹᱱᱩᱜ ᱟᱱᱟ᱾ ᱥᱚᱨᱠᱟᱨᱮ ᱰᱤᱠᱞᱮᱭᱟᱨ ᱟᱠᱟᱫ ᱵᱚᱱᱟ 23 ᱞᱚᱠᱷᱚ ᱛᱤᱱᱟᱹᱜ ᱚᱲᱟᱜ ᱤᱧ ᱮᱢ ᱟᱠᱟᱫ, ᱠᱤᱱᱛᱩ ᱚᱱᱟ ᱚᱲᱟᱜ ᱩᱠᱩᱨᱤᱡ ᱵᱟᱭ ᱥᱮᱴᱮᱨ ᱟᱠᱟᱱᱟ ᱱᱤᱛ ᱵᱷᱳᱨ᱾ ᱱᱚᱰᱮ ᱥᱚᱨᱯᱚᱸᱪ ᱠᱚ ᱠᱚᱠᱚᱭ ᱠᱟᱱᱟ, 5000 ᱴᱟᱠᱟ ᱯᱮ ᱮᱢᱚᱜ ᱠᱟᱱ ᱚᱲᱟᱜ ᱞᱮ ᱮᱢᱟ ᱯᱮᱭᱟ, ᱵᱟᱠᱷᱟᱱ ᱵᱟᱞᱮ ᱮᱢᱟ ᱯᱮᱭᱟ᱾ ᱣᱟᱨᱰ ᱢᱮᱢᱵᱚᱨ ᱮ ᱢᱮᱱᱟ, ᱤᱧ 1500 ᱯᱮ ᱦᱟᱹᱴᱤᱧᱟᱹᱧ ᱠᱷᱟᱱ ᱚᱲᱟᱜ ᱯᱮ ᱧᱟᱢᱟ, ᱵᱟᱠᱷᱟᱱ ᱵᱟᱝᱟ᱾ ᱛᱚ ᱱᱚᱣᱟ ᱠᱚᱫᱚ ᱩᱱᱠᱩᱣᱟᱜ ᱚᱵᱷᱟᱵᱽ, ᱩᱱᱠᱩᱣᱟᱜ ᱥᱚᱪᱮᱛᱚᱱ, ᱚᱱᱮ ᱚᱱᱟ ᱤᱫᱤ ᱠᱟᱛᱮ ᱚᱱᱟ ᱠᱚ ᱡᱚᱛᱚ ᱦᱚᱲ ᱵᱚ ᱪᱤᱱᱛᱟᱹᱭᱟ, ᱟᱨ ᱵᱟᱠᱷᱟᱱ ᱟᱹᱰᱤ ᱡᱳᱨ ᱵᱚ ᱪᱤᱛᱟᱹᱨ ᱥᱟᱢᱱᱮ ᱛᱮ ᱵᱟᱨᱚᱢᱵᱟᱨ ᱦᱤᱡᱩᱜ ᱠᱟᱱᱟ, ᱟᱹᱵᱤᱱ ᱜᱮᱵᱤᱱ ᱠᱚᱵᱷᱚᱨᱮᱫ ᱜᱮᱭᱟ, ᱜᱨᱟᱣᱩᱱᱰ ᱨᱮᱵᱤᱱ ᱧᱮᱞᱮᱫ ᱜᱮᱭᱟ, ᱡᱟᱦᱟᱸ ᱞᱮᱠᱟ ᱟᱱᱟᱴ ᱮᱴᱠᱮᱴᱚᱬᱮ ᱨᱮ ᱦᱚᱲ ᱠᱚ ᱛᱟᱦᱮᱱ ᱠᱟᱱᱟ, ᱤᱞᱮᱠᱴᱨᱤᱠ ᱧᱩ ᱫᱟᱜ ᱦᱩᱭᱩᱜ ᱪᱮ ᱟᱨᱦᱚᱸ ᱚᱲᱟᱜ ᱫᱩᱣᱟᱹᱨ ᱛᱤᱨᱯᱚᱞ ᱚᱲᱟᱜ ᱦᱩᱭᱩᱜ᱾ ᱟᱪᱪᱷᱟ, ᱱᱚᱣᱟ ᱡᱚ ᱥᱚᱢᱚᱥᱭᱟ ᱠᱚ ᱤᱫᱤ ᱠᱟᱛᱮ ᱡᱚᱫᱤ ᱟᱹᱵᱤᱱ ᱢᱚᱱᱮ ᱠᱚᱨᱚ ᱟᱵᱚᱨᱮᱱ ᱢᱚᱱᱛᱨᱤ ᱥᱟᱞᱟᱜ ᱟᱹᱵᱤᱱᱟᱜ ᱜᱟᱯᱟᱞᱢᱟᱨᱟᱣ ᱦᱩᱭᱱᱟ, ᱮᱱᱠᱷᱟᱱ ᱪᱮᱫ ᱵᱤᱱ ᱢᱮᱛᱟᱭᱟ? ᱥᱩᱫᱟᱹᱢ ᱢᱟᱹᱨᱰᱤ, ᱠᱷᱟᱥ ᱠᱚᱨᱮ ᱥᱩᱫᱟᱹᱢ᱾ ᱟᱹᱞᱤᱧᱟᱜ ᱫᱚ ᱵᱟᱨᱚᱢᱵᱟᱨ ᱱᱤᱭᱟᱹ ᱠᱟᱛᱷᱟ ᱜᱮ, ᱵᱟᱝᱟ, ᱵᱟᱝᱟ, ᱟᱹᱞᱤᱧᱟᱜ ᱫᱚ ᱠᱷᱟᱥ ᱠᱚᱨᱮ ᱱᱤᱭᱟᱹ ᱠᱟᱛᱷᱟ ᱜᱮ, ᱥᱚᱢᱚᱥᱭᱟ ᱵᱟᱹᱵᱩ ᱥᱚᱢᱟᱫᱷᱟᱱ ᱯᱮ, ᱵᱮᱥ ᱨᱮ ᱛᱟᱦᱮᱱ ᱯᱮ᱾ ᱥᱚᱢᱚᱥᱭᱟ ᱥᱚᱢᱟᱫᱷᱟᱱ ᱯᱮ, ᱵᱮᱥ ᱨᱮ ᱛᱟᱦᱮᱱ ᱯᱮ, ᱟᱨ ᱵᱟᱠᱷᱟᱱ ᱟᱲᱟᱜ ᱜᱤᱰᱤ ᱠᱟᱜ ᱯᱮ᱾ ᱢᱤᱫᱴᱟᱝ ᱯᱟᱹᱭᱠᱷᱟᱱᱟ ᱨᱮ ᱦᱚᱲ ᱦᱚᱸ ᱵᱟᱢ ᱵᱚᱞᱚ ᱦᱚᱪᱚᱣᱟᱭ ᱠᱟᱱᱟ, ᱟᱢ ᱦᱚᱸ ᱵᱟᱢ ᱤᱡᱮᱜᱼᱟ, ᱚᱱᱠᱟ ᱫᱚ ᱵᱟᱝᱟ᱾ ᱟᱯᱮ ᱡᱟᱭᱜᱟ ᱟᱲᱟᱜ ᱯᱮ᱾ ᱡᱩᱫᱤ ᱟᱯᱮ ᱫᱩᱣᱟᱨᱟ ᱵᱟᱝ ᱦᱩᱭ ᱫᱟᱲᱮᱭᱟᱜ ᱠᱟᱱᱟ, ᱡᱟᱭᱜᱟ ᱟᱲᱟᱜ ᱜᱤᱰᱤ ᱠᱟᱜ ᱯᱮ᱾ ᱡᱩᱫᱤ ᱡᱟᱭᱜᱟ ᱵᱟᱯᱮ ᱟᱲᱟᱜᱟ, ᱰᱷᱟᱠᱟ ᱧᱩᱨ ᱯᱮᱭᱟᱞᱮ᱾ ᱡᱩᱫᱤ ᱰᱷᱟᱠᱟ ᱧᱩᱨ ᱵᱟᱯᱮ ᱦᱮᱸᱭᱟ, ᱚᱠᱟᱨᱮ ᱟᱨᱦᱚᱸ ᱪᱮᱫ ᱠᱚᱞᱮ ᱪᱤᱠᱟ ᱯᱮᱭᱟ? ᱠᱤᱱᱛᱩ ᱥᱚᱝᱜᱚᱴᱷᱚᱱ ᱫᱚ ᱦᱩᱭ ᱪᱟᱵᱟ ᱟᱠᱟᱱᱟ, ᱟᱹᱫᱤᱵᱟᱹᱥᱤ ᱠᱚᱣᱟᱜ ᱥᱚᱝᱜᱚᱴᱷᱚᱱ ᱟᱹᱰᱤ ᱜᱟᱱ ᱢᱟᱫᱽᱫᱷᱚᱢ ᱛᱮ᱾ ᱟᱹᱰᱤ ᱵᱚᱛᱚᱨᱚᱜ ᱫᱚᱨᱠᱟᱨ᱾ ᱤᱧ ᱜᱩᱡᱩᱜ ᱢᱟᱲᱟᱝ ᱨᱮ, ᱚᱠᱟ ᱦᱤᱞᱳᱜ ᱤᱧ ᱜᱩᱡᱩᱜᱼᱟ, ᱠᱤᱱᱛᱩ ᱚᱱᱟ ᱤᱧ ᱜᱩᱡᱩᱜ ᱢᱟᱲᱟᱝ ᱛᱮᱜᱮ ᱳᱰᱤᱥᱟ ᱫᱚ ᱯᱩᱨᱟᱹ ᱩᱱᱱᱚᱛᱤ ᱠᱚᱜᱼᱟ᱾ ᱤᱧ ᱢᱟ ᱱᱤᱦᱟᱹᱛᱤ ᱠᱚ ᱜᱚᱡᱤᱧᱟ, ᱱᱤᱦᱟᱹᱛᱤ ᱠᱚ ᱜᱚᱡᱤᱧᱟ᱾ ᱡᱮᱦᱮᱛᱩ ᱱᱚᱝᱠᱟ ᱵᱟᱨᱚᱢᱵᱟᱨ ᱤᱧ ᱨᱚᱲ ᱠᱟᱱᱟ, ᱤᱧ ᱫᱚ ᱵᱚᱛᱚᱨ ᱦᱚᱸ ᱵᱟᱹᱧ ᱵᱚᱛᱚᱨᱚᱜ ᱠᱟᱱᱟ, ᱜᱚᱡᱤᱧ ᱨᱮᱦᱚᱸ ᱯᱮ ᱢᱟ᱾ ᱵᱟᱠᱷᱟᱱ ᱤᱧ ᱢᱟ ᱮᱠᱞᱟ ᱜᱮ ᱫᱤᱱ ᱱᱤᱭᱩᱡᱽ ᱠᱚᱵᱷᱚᱨ ᱤᱧ ᱪᱟᱞᱟᱜ, ᱠᱩᱴᱟᱹᱢ ᱜᱚᱡᱤᱧ ᱯᱮ ᱥᱮ ᱚᱱᱛᱮ ᱨᱤᱧ ᱢᱮᱛᱟᱣ ᱠᱟᱱᱟ᱾ ᱟᱪᱪᱷᱟ, ᱢᱤᱫ ᱠᱟᱛᱷᱟ ᱞᱤᱧ ᱠᱩᱞᱤ ᱵᱤᱱᱟ, ᱦᱮᱸ᱾ ᱵᱟᱠᱷᱟᱱ ᱞᱮ ᱛᱷᱟᱹᱭᱟᱹ ᱧᱩᱨ ᱯᱮᱭᱟ᱾ ᱠᱟᱛᱷᱟ ᱫᱚ, ᱦᱮᱸ, ᱟᱨ ᱢᱤᱫ ᱠᱟᱛᱷᱟ ᱞᱤᱧ ᱠᱩᱞᱤ ᱵᱤᱱᱟ, ᱱᱚᱜᱼᱚᱭ ᱡᱮ ᱢᱟᱱᱮ ᱱᱚᱣᱟ ᱨᱟᱥᱴᱨᱚᱯᱚᱛᱤ ᱦᱮᱡ ᱞᱮᱱᱟ ᱱᱤᱛᱚᱝ ᱨᱤᱥᱮᱱᱴᱞᱤ ᱟᱵᱚ ᱨᱟᱭᱴᱚᱨ ᱠᱚᱱᱯᱷᱟᱨᱮᱱᱥ ᱨᱮ, ᱱᱤᱛᱚᱝ ᱦᱮᱡ ᱞᱮᱱᱟ, ᱟᱨ ᱚᱸᱰᱮ ᱟᱹᱵᱤᱱ ᱢᱟᱱᱮ ᱛᱤᱱᱟᱹᱜ ᱜᱟᱱ ᱯᱩᱞᱤᱥ ᱵᱟᱞᱟ ᱦᱚᱸᱠᱚ ᱜᱷᱮᱨᱟᱣ ᱫᱚᱦᱚ ᱠᱮᱫ ᱵᱤᱱᱟ, ᱚᱸᱰᱮ ᱪᱮᱫ ᱞᱮᱠᱟ ᱢᱚᱦᱚᱞ ᱛᱟᱦᱮᱸ ᱠᱟᱱᱟ, ᱠᱟᱹᱡ ᱵᱤᱱ ᱞᱟᱹᱭᱟ? ᱧᱮᱞ ᱵᱤᱱ, ᱮᱥᱯᱤ ᱫᱚᱭ ᱵᱟᱰᱟᱭᱟ, ᱚᱸᱰᱮ ᱥᱩᱫᱟᱹᱢ ᱢᱟᱹᱨᱰᱤ ᱛᱟᱦᱮᱸ ᱠᱟᱱᱟᱭ, ᱮᱥᱯᱤ ᱵᱟᱰᱟᱭᱟ, ᱡᱚᱜᱽᱫᱤᱥ ᱮ ᱦᱮᱡ ᱟᱠᱟᱱᱟ᱾ ᱛᱟᱯᱚᱨᱮ ᱚᱠᱚᱭ ᱟᱵᱚᱨᱮᱱ ᱥᱟᱱᱛᱟᱲ ᱠᱚᱲᱟ ᱵᱟᱨᱭᱟ, ᱚᱱᱚᱞᱤᱭᱟᱹ ᱨᱮᱱ ᱡᱟᱦᱟᱸ ᱢᱩᱠᱷᱤᱭᱟᱹ, ᱨᱟᱥᱴᱨᱚᱯᱚᱛᱤ ᱴᱷᱮᱱ ᱡᱟᱦᱟᱸᱭ ᱠᱚ ᱥᱮᱴᱮᱨ ᱞᱮᱱᱟ, ᱟᱵᱚ ᱳᱰᱤᱥᱟ ᱨᱮᱱ, ᱢᱚᱭᱩᱨᱵᱷᱚᱸᱡᱽ ᱨᱮᱱ ᱠᱚᱲᱟ, ᱢᱮᱛᱟ ᱠᱤᱱᱟᱹᱧ ᱠᱟᱹᱱᱟᱹᱧ, ᱜᱚᱢᱠᱮ, ᱢᱟᱹᱡᱷᱤ ᱵᱟᱵᱟ ᱦᱤᱥᱟᱹᱵ ᱛᱮ ᱨᱮᱦᱚᱸᱧ ᱪᱟᱞᱟᱜᱼᱟ, ᱟᱨ ᱵᱟᱝᱠᱷᱟᱱ ᱢᱤᱫᱴᱟᱝ ᱨᱤᱯᱳর্ᱴᱟᱨ ᱦᱤᱥᱟᱹᱵ ᱛᱮ ᱨᱮᱦᱚᱸᱧ ᱪᱟᱞᱟᱜᱼᱟ᱾ ᱢᱮᱱᱟ ᱠᱚ, ᱵᱟᱝᱟ ᱜᱚᱢᱠᱮ, ᱰᱚᱴ ᱠᱚᱞᱚᱢ ᱯᱮᱱ ᱠᱷᱟᱛᱟ ᱪᱮᱫ ᱦᱚᱸ ᱵᱟᱠᱚ ᱤᱫᱤ ᱦᱚᱪᱚᱣᱟᱜᱼᱟ᱾ ᱢᱮᱛᱟ ᱠᱚ ᱠᱟᱹᱱᱟᱹᱧ, ᱡᱚᱛᱚᱣᱟᱜ ᱤᱧ ᱵᱟᱹᱜᱤᱭᱮᱜᱼᱟ, ᱢᱤᱫ ᱟᱯᱮ ᱠᱚᱣᱟᱜ ᱟᱹᱰᱤ ᱨᱟᱹᱥᱠᱟᱹᱧ ᱵᱩᱡᱷᱟᱹᱣ ᱠᱮᱜᱼᱟ, ᱨᱟᱥᱴᱨᱚᱯᱚᱛᱤ ᱯᱮ ᱯᱷᱳᱱ ᱟᱫ ᱠᱤᱱᱟᱹᱧ, ᱯᱷᱳᱱ ᱜᱮ ᱵᱟᱹᱠᱤᱱ ᱨᱤᱥᱤᱵᱷ, ᱫᱩᱥᱨᱟᱹ ᱢᱟ ᱯᱷᱳᱱ ᱜᱮ ᱵᱟᱹᱠᱤᱱ ᱨᱤᱥᱤᱵᱷ, ᱦᱟᱱᱮ ᱢᱚᱴᱟ ᱢᱚᱴᱟ ᱫᱤᱠᱩ ᱠᱚ ᱫᱩᱲᱩᱵ ᱟᱠᱟᱱᱟ, ᱤᱧ ᱢᱟᱧ ᱴᱟᱭᱟᱞ ᱠᱟᱪᱟ ᱟᱠᱟᱱᱟ, ᱟᱨ ᱚᱸᱰᱮ ᱟᱵᱚ ᱠᱚ ᱤᱫᱤ ᱵᱚᱱᱟ᱾ ᱟᱫᱚ ᱮᱥᱯᱤ ᱫᱷᱚᱨᱟ ᱠᱤᱫᱤᱧᱟᱭ, ᱢᱮᱱᱟ ᱩᱱᱤ ᱦᱮᱡ ᱟᱠᱟᱱᱟ, ᱜᱷᱮᱨᱟᱣ ᱮ ᱯᱮ᱾ ᱤᱧ ᱢᱟ ᱜᱷᱮᱨᱟᱣ ᱨᱮ ᱠᱚ, ᱡᱚᱫᱤ ᱦᱩᱱᱟᱹᱝ ᱚᱱᱚᱞᱤᱭᱟᱹ ᱠᱚᱲᱟ ᱠᱚ ᱵᱟᱨᱤᱯᱚᱫᱟ ᱥᱚᱦᱤᱫ ᱵᱷᱚᱵᱚᱱ ᱴᱷᱮᱱ ᱠᱷᱚᱱ ᱞᱟᱹᱭ ᱠᱮᱭᱟ ᱠᱚ, "ᱵᱟᱝᱟ, ᱡᱚᱜᱽᱫᱤᱥ ᱢᱩᱨᱢᱩ ᱯᱷᱳᱱ ᱛᱮᱞᱮ ᱨᱚᱯᱚᱲ ᱟᱠᱟᱱᱟ", ᱮᱱᱠᱷᱟᱱ ᱮᱥᱯᱤ ᱟᱲᱟᱜ ᱠᱤᱧᱟᱭ᱾ ᱮᱥᱯᱤ ᱢᱮᱱᱮᱜᱼᱟᱭ, ᱪᱮᱫ ᱦᱚᱸ ᱵᱟᱠᱚ ᱢᱮᱱᱟ, ᱪᱮᱫ ᱞᱮᱠᱟ ᱨᱮ ᱵᱚᱞᱚ ᱦᱚᱪᱚ ᱟᱢᱟ? ᱚᱠᱚᱭ ᱦᱚᱸ ᱯᱷᱳᱱ ᱜᱮ ᱵᱟᱠᱚ ᱨᱤᱥᱤᱵᱷ᱾ ᱵᱟᱵᱟᱨ ᱦᱚᱲᱟᱜ ᱧᱩᱛᱩᱢ ᱵᱟᱹᱧ ᱞᱟᱹᱭᱟ, ᱧᱩᱛᱩᱢᱤᱧ ᱞᱟᱹᱭ ᱟᱠᱟᱫ ᱠᱷᱟᱱ, ᱛᱟᱨ ᱢᱟᱱᱮ ᱩᱱᱠᱤᱱ ᱦᱚᱲ ᱥᱟᱨᱟ ᱡᱤᱵᱚᱱ ᱠᱤᱱ ᱟᱹᱲᱤᱥᱚᱜᱼᱟ᱾ ᱯᱷᱳᱱ ᱞᱟᱹᱧ ᱵᱟᱨᱚᱢᱵᱟᱨ, ᱵᱟᱹᱠᱤᱱ ᱤᱭᱟᱹ ᱞᱟ᱾ ᱛᱟᱨᱯᱚᱨᱮ ᱢᱤᱫᱴᱤᱡ ᱡᱤᱱᱤᱥ ᱦᱩᱭᱩᱜ ᱠᱟᱱᱟ ᱚᱱᱞᱟᱭᱤᱱ ᱠᱟᱛᱷᱟ, ᱚᱱᱞᱟᱭᱤᱱ ᱛᱮᱦᱚᱸ ᱵᱚ ᱵᱚᱞᱚ ᱫᱟᱲᱮᱭᱟᱜ ᱜᱮᱭᱟ᱾ ᱚᱱᱞᱟᱭᱤᱱ ᱡᱚᱛᱚ ᱠᱟᱹᱢᱤ ᱵᱟᱭ ᱮᱢᱟ ᱥᱮ, ᱡᱚᱛᱚ ᱠᱟᱹᱢᱤ ᱵᱟᱭ ᱮᱢᱟ᱾ ᱛᱟᱨᱯᱚᱨᱮ ᱵᱟᱹᱱᱫᱩᱠ ᱠᱟᱛᱮ ᱯᱩᱞᱤᱥ ᱠᱚ ᱦᱚᱨᱦᱚ ᱠᱤᱫᱤᱧᱟ, ᱢᱮᱱᱟ ᱠᱚ, "ᱡᱚᱜᱽᱫᱤᱥ ᱜᱷᱮᱨᱟᱣ ᱠᱟᱭ ᱯᱮ", ᱛᱤᱸᱜᱩ ᱟᱠᱟᱱᱟᱞᱮ᱾ ᱨᱟᱥᱴᱨᱚᱯᱚᱛᱤ ᱪᱟᱞᱟᱣ ᱮᱱᱟ, ᱛᱟᱨᱯᱚᱨᱮ ᱠᱚ ᱟᱲᱟᱜ ᱟᱠᱟᱫᱤᱧᱟ᱾ ᱵᱟᱨᱤᱯᱚᱫᱟ ᱨᱮᱭᱟᱜ ᱠᱟᱛᱷᱟ᱾ ᱟᱪᱪᱷᱟ, ᱢᱟᱲᱟᱝ ᱫᱷᱟᱣ ᱱᱚᱜᱼᱚ ᱱᱚᱝᱠᱟᱱ ᱥᱚᱢᱚᱥᱥᱟ᱾ ᱦᱮᱡ ᱞᱮᱱᱟ, ᱤᱱ ᱜᱷᱟᱹᱲᱤᱡ ᱠᱚ ᱜᱷᱮᱨᱟᱣ ᱠᱮᱫ ᱵᱤᱱᱟ, ᱴᱷᱮᱞᱟ ᱴᱷᱮᱞᱤᱭᱮᱫ ᱵᱤᱱ ᱛᱟᱦᱮᱸᱫ ᱠᱚ, ᱵᱷᱤᱰᱤᱭᱳ ᱵᱷᱟᱭᱨᱟᱞᱚᱜ ᱠᱟᱱ ᱛᱟᱦᱮᱸᱫ᱾ ᱦᱮᱸ, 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 ᱦᱮᱸ᱾ ᱩᱱ ᱡᱚᱦᱚᱜ ᱠᱚ ᱴᱷᱮᱞᱟ ᱴᱷᱮᱞᱤ ᱠᱮᱫ ᱞᱤᱧᱟ, ᱩᱱ ᱡᱚᱦᱚᱜ ᱫᱚ ᱟᱞᱮᱭᱟᱜ ᱵᱷᱩᱞ ᱢᱤᱫᱴᱟᱝ ᱦᱩᱭᱮᱱᱟ᱾ ᱩᱱᱠᱤᱱ ᱟᱞᱮ ᱚᱱᱟ ᱚᱠᱟ ᱠᱚ ᱵᱤᱨᱳᱫᱷ ᱡᱤᱱᱤᱥ ᱞᱮ ᱤᱫᱤ ᱞᱟ, ᱚᱱᱟ ᱡᱩᱞᱩᱯ ᱛᱮᱞᱮ ᱠᱷᱟᱹᱸᱰᱤᱭᱟᱹᱭᱮᱫ ᱛᱟᱦᱮᱸᱫ᱾ ᱡᱮᱛᱮ ᱵᱮᱲᱮ ᱡᱩᱞᱩᱯ ᱛᱮᱞᱮ ᱠᱷᱟᱹᱸᱰᱤᱭᱟᱹᱭᱮᱫ ᱛᱟᱦᱮᱸᱫ, ᱚᱱᱟ ᱫᱚ ᱦᱮᱸᱫᱮ ᱞᱩᱜᱽᱲᱤ ᱠᱟᱱ ᱛᱟᱦᱮᱸᱫ᱾ ᱮᱱᱠᱷᱟᱱ ᱚᱱᱟ ᱯᱮ ᱦᱚᱲ ᱛᱮ ᱵᱤᱨᱳᱫᱷ ᱦᱩᱭᱩᱜᱼᱟ ᱛᱚ, ᱚᱱᱟ ᱢᱮᱱᱟ ᱯᱮᱭᱟ ᱠᱚ ᱠᱤᱨᱤᱧ ᱠᱮᱜᱼᱟ ᱞᱮ, ᱚᱱᱟ ᱠᱚᱱᱟᱞᱮ ᱠᱷᱟᱹᱸᱰᱤᱭᱟᱹ ᱠᱟᱛᱮ ᱟᱞᱮ ᱢᱩᱨᱫᱟᱵᱟᱫᱽ ᱠᱚ ᱦᱟᱱᱛᱮ ᱞᱮ ᱵᱤᱨᱳᱫᱷᱟ ᱢᱮᱱᱛᱮ ᱢᱤᱫᱴᱟᱝ ᱥᱟᱱᱛᱟᱲ ᱯᱩᱞᱤᱥ ᱮ ᱫᱷᱚᱨᱟ ᱠᱮᱫ ᱞᱮᱭᱟ᱾ ᱥᱟᱱᱛᱟᱲ ᱯᱩᱞᱤᱥ ᱢᱮᱥᱮᱡᱽ ᱮ ᱮᱢ ᱠᱮᱜᱼᱟ, ᱛᱟᱨᱯᱚᱨᱮ ᱠᱚ ᱥᱟᱵ ᱟᱠᱟᱫ ᱞᱮᱭᱟ ᱠᱚ, ᱥᱟᱵ ᱠᱮᱫ ᱞᱮᱭᱟ ᱠᱚ, ᱡᱚᱥ ᱴᱮ ᱟᱬᱜᱚᱭᱮᱱᱟ, ᱛᱷᱟᱱᱟ ᱠᱚ ᱤᱫᱤ ᱠᱮᱫ ᱞᱮᱭᱟ, ᱛᱷᱟᱱᱟ ᱠᱚ ᱠᱷᱟᱹᱲ ᱠᱮᱫ ᱞᱮᱭᱟ, ᱛᱷᱟᱱᱟ ᱨᱮᱠᱚ ᱫᱩᱲᱩᱵ ᱠᱮᱫ ᱞᱮᱛᱮ, ᱪᱟᱞᱟᱣ ᱮᱱᱟᱭ ᱯᱟᱸᱰᱤᱭᱟᱱ, ᱛᱟᱨᱯᱚᱨᱮ ᱠᱚ ᱟᱲᱟᱜ ᱟᱠᱟᱫ ᱞᱮᱭᱟ᱾ ᱤᱧ ᱢᱟᱧ ᱵᱟᱰᱟᱭ ᱱᱚᱝᱠᱟᱱ ᱜᱮᱭᱟ, ᱱᱚᱣᱟ ᱠᱚ ᱥᱚᱝᱜᱷᱚᱨᱥ ᱢᱟ ᱱᱚᱝᱠᱟᱱ ᱜᱮᱭᱟ᱾ ᱦᱮᱸ ᱡᱮ, ᱢᱮᱱᱮᱫ ᱞᱤᱧ ᱵᱟᱨᱚᱢᱵᱟᱨ ᱟᱹᱵᱤᱱ ᱥᱟᱞᱟᱜ ᱡᱮ ᱱᱚᱝᱠᱟ ᱦᱩᱭᱩᱜ ᱠᱟᱱᱟ, ᱢᱟᱱᱮ ᱠᱟᱨᱚᱱ ᱪᱮᱫ? ᱟᱹᱵᱤᱱ ᱵᱤᱱ ᱨᱚᱲᱮᱫᱼᱟ, ᱱᱚᱣᱟ ᱤᱫᱤ ᱠᱟᱛᱮᱫ ᱠᱚ ᱱᱚᱝᱠᱟᱭᱮᱫ ᱵᱤᱱᱟ ᱪᱮ ᱪᱮᱫ ᱠᱚ ᱪᱮᱥᱴᱟᱭᱮᱫᱼᱟ? ᱟᱣᱟᱡᱽ ᱫᱟᱵᱟᱣ ᱞᱟᱹᱜᱤᱫ ᱠᱚ ᱪᱟᱦᱟᱣᱮᱫᱼᱟ? ᱛᱚ ᱢᱤᱫᱴᱟᱝ ᱛᱤᱥ ᱦᱚᱸ ᱧᱮᱞ ᱢᱮ ᱵᱟᱹᱵᱩ, ᱠᱟᱴᱟ ᱨᱮ ᱠᱚ ᱞᱮᱵᱮᱫ ᱫᱟᱲᱮᱭᱟᱹᱧᱟ, ᱞᱟᱡ ᱨᱮᱠᱚ ᱞᱮᱵᱮᱫ ᱤᱧᱟ, ᱛᱤ ᱨᱮᱠᱚ ᱞᱮᱵᱮᱫ ᱫᱟᱲᱮᱭᱟᱹᱧᱟ, ᱟᱞᱟᱝ ᱫᱚ ᱛᱤᱥ ᱦᱚᱸ ᱵᱟᱠᱚ ᱞᱮᱵᱮᱫ ᱫᱟᱲᱮᱭᱟᱜᱼᱟ᱾ ᱤᱧᱟᱹᱜ ᱟᱞᱟᱝ ᱫᱚ ᱵᱟᱠᱚ ᱞᱮᱵᱮᱫ ᱧᱟᱢᱟ ᱞᱮᱵᱮᱫ ᱦᱚᱸ᱾ ᱤᱧᱟᱹᱜ ᱛᱤ ᱢᱮᱱᱟᱜᱼᱟ, ᱰᱚᱴ ᱛᱮ ᱛᱤᱱ ᱡᱚᱦᱚᱜ ᱵᱷᱳᱨᱤᱧ ᱚᱞᱟ, ᱤᱱ ᱵᱷᱳᱨ ᱥᱚᱨᱠᱟᱨ ᱵᱤᱨᱩᱫᱷ ᱨᱚᱲ ᱜᱮ ᱵᱟᱹᱧ ᱵᱟᱹᱜᱤᱭᱟ, ᱛᱤᱥ ᱦᱚᱸ ᱵᱟᱹᱧ ᱵᱟᱹᱜᱤᱭᱟ᱾ ᱟᱹᱰᱤ ᱟᱹᱰᱤ ᱥᱟᱨᱦᱟᱣ ᱜᱚᱢᱠᱮ, ᱚᱠᱛᱚ ᱵᱤᱱ ᱮᱢ ᱠᱮᱜᱼᱟ ᱟᱨ ᱟᱹᱰᱤ ᱟᱭᱢᱟ ᱠᱟᱛᱷᱟ ᱵᱤᱱ ᱞᱟᱹᱭ ᱠᱮᱜᱼᱟ᱾ ᱟᱹᱰᱤ ᱟᱹᱰᱤ ᱥᱟᱨᱦᱟᱣ ᱫᱤᱥᱚᱢ ᱯᱮᱲᱟ ᱠᱚ, ᱱᱚᱝᱠᱟ ᱜᱮ ᱱᱟᱯᱟᱭ ᱨᱮᱵᱚᱱ ᱛᱟᱦᱮᱱ᱾ ᱟᱪᱪᱷᱟ, ᱧᱮᱧᱮᱞᱤᱭᱟᱹ ᱠᱚᱴᱷᱮᱱ ᱦᱚᱸ ᱱᱮᱦᱚᱨ ᱛᱟᱦᱮᱱ ᱠᱟᱱᱟ, ᱵᱷᱤᱰᱤᱭᱳ ᱵᱚ ᱥᱮᱭᱟᱨ ᱢᱟ, ᱛᱟᱠᱤ ᱟᱨᱦᱚᱸ ᱦᱚᱲ ᱧᱮᱞ ᱠᱟᱛᱮ ᱱᱚᱣᱟ ᱠᱟᱛᱷᱟ ᱠᱚᱠᱚ ᱵᱟᱲᱟᱭ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾